ᱵᱚᱭᱦᱟ ᱡᱟᱦᱟᱸ ᱞᱮᱠᱟᱭ ᱠᱚᱢᱮᱱᱴ ᱟᱠᱟᱫ ᱡᱮ ᱵᱟᱭᱵᱮᱞ ᱫᱚ ᱢᱟᱱᱣᱟ ᱠᱚ ᱚᱞ ᱟᱠᱟᱫ, ᱛᱚ ᱟᱹᱠᱤᱱᱟᱜ ᱦᱩᱫᱤᱥ ᱛᱮ ᱱᱚᱣᱟ ᱵᱩᱡᱷᱟᱹᱜ ᱠᱟᱱᱟ ᱡᱮ ᱵᱟᱭᱵᱮᱞ ᱫᱚ ᱢᱟᱱᱣᱟ ᱦᱚᱛᱮᱛᱮ ᱚᱞ ᱟᱠᱟᱱ ᱠᱷᱟᱹᱛᱤᱨ ᱛᱮ ᱵᱟᱭᱵᱮᱞ ᱨᱮ ᱵᱷᱩᱞ ᱥᱮ ᱜᱟᱞᱟᱛ ᱦᱩᱭ ᱫᱟᱲᱮᱭᱟᱜᱼᱟ᱾ ᱱᱚᱣᱟ ᱨᱮᱭᱟᱜ ᱢᱟᱱᱮ ᱵᱟᱭᱵᱮᱞ ᱵᱷᱚᱨᱥᱟ ᱡᱳᱜᱽᱜᱚ ᱵᱟᱝ ᱠᱟᱱᱟ ᱢᱟᱱᱣᱟ ᱠᱚ ᱞᱟᱹᱜᱤᱫ᱾ ᱠᱚᱢᱮᱱᱴ ᱢᱟᱫᱽᱫᱷᱚᱢ ᱛᱮ ᱱᱚᱣᱟ ᱜᱮ ᱵᱩᱡᱷᱟᱹᱜ ᱠᱟᱱᱟ᱾ ᱢᱮᱱᱠᱷᱟᱱ ᱦᱩᱫᱤᱥ ᱨᱮᱭᱟᱜ ᱵᱤᱥᱚᱭ ᱠᱟᱱᱟ, ᱢᱟᱱᱣᱟ ᱜᱮ ᱟᱭᱢᱟ ᱯᱨᱚᱠᱟᱨ ᱯᱩᱛᱷᱤᱭᱮ ᱚᱞ ᱟᱠᱟᱫ, ᱡᱮᱢᱚᱱ ᱟᱭᱢᱟ written document, history, science, philosophy ᱯᱩᱛᱷᱤ᱾ ᱱᱚᱣᱟ ᱠᱚᱦᱚᱸ ᱡᱩᱫᱤ ᱚᱱᱠᱟᱱ ᱱᱚᱡᱚᱨᱤᱭᱟ ᱛᱮᱵᱚᱱ ᱧᱮᱞᱟ, ᱛᱟᱦᱚᱞᱮ ᱫᱤᱜᱫᱷᱮ ᱥᱮ ᱚᱱᱟ ᱯᱩᱛᱷᱤ ᱪᱮᱛᱟᱱ ᱨᱮ ᱟᱵᱚᱣᱟᱜ ᱥᱚᱱᱫᱮᱦᱚ ᱡᱟᱱᱟᱢ ᱥᱟᱵᱷᱟᱵᱤᱠ ᱠᱟᱱᱟ᱾ ᱟᱨ ᱚᱱᱟ ᱯᱩᱛᱷᱤ ᱩᱱᱤ ᱞᱟᱹᱜᱤᱫ ᱠᱳᱱᱳ ᱞᱟᱵᱷᱟᱱᱟᱜ ᱵᱟᱝ ᱦᱩᱭᱩᱜᱼᱟ᱾ ᱵᱟᱭᱵᱮᱞ ᱢᱟᱱᱣᱟ ᱜᱮ ᱚᱞ ᱟᱠᱟᱫ, ᱱᱚᱣᱟ ᱠᱟᱛᱷᱟ ᱥᱟᱹᱨᱤ ᱠᱟᱱᱟ, ᱢᱮᱱᱠᱷᱟᱱ ᱱᱚᱰᱮ ᱧᱮᱞ ᱨᱮᱭᱟᱜ ᱱᱚᱡᱚᱨᱤᱭᱟᱹ ᱵᱚᱫᱚᱞ ᱦᱩᱭᱩᱜᱼᱟ᱾ ᱪᱮᱫᱟᱜ ᱥᱮ ᱛᱤᱱᱨᱮ ᱵᱟᱭᱵᱮᱞ ᱵᱟᱵᱚᱫ ᱛᱮᱵᱚ ᱨᱚᱲᱮᱜᱼᱟ, ᱚᱸᱰᱮ ᱧᱮᱞ ᱦᱩᱭᱩᱜᱼᱟ ᱵᱟᱭᱵᱮᱞ ᱨᱮᱭᱟᱜ ᱥᱳᱨᱥ, ᱤᱱᱥᱯᱤᱨᱮᱥᱚᱱ, ᱚᱛᱷᱚᱨᱤᱴᱤ ᱥᱤᱫᱷᱟᱹ ᱥᱚᱲᱚᱠ ᱤᱥᱥᱚᱨ ᱠᱷᱚᱫᱟᱜ, ᱥᱤᱨᱡᱚᱱᱤᱭᱟᱹ ᱵᱟᱵᱟ ᱴᱷᱮᱱ ᱠᱷᱚᱫᱟᱜ ᱜᱮ ᱦᱮᱡ ᱟᱠᱟᱱᱟ᱾ ᱵᱟᱭᱵᱮᱞ ᱰᱤᱵᱷᱟᱭᱤᱱ ᱚᱨᱤᱡᱤᱱ ᱠᱟᱱᱟ᱾ ᱚᱱᱟᱛᱮ ᱫᱚᱥᱟᱨ ᱛᱤᱢᱚᱛᱤ 3:16 ᱥᱚᱫᱚᱨ ᱟᱠᱟᱫ ᱡᱮ, "All the scripture are God breathed", ᱤᱥᱥᱚᱨ ᱥᱮᱱ ᱠᱷᱚᱫᱟᱜ ᱢᱟᱱᱣᱟ ᱠᱚᱠᱚ ᱚᱞ ᱟᱠᱟᱫᱼᱟ, ᱥᱚᱱᱚᱛ ᱡᱤᱣ ᱥᱮ ᱦᱳᱞᱤ ᱥᱯᱤᱨᱤᱴ ᱟᱹᱜᱩᱣᱟᱹᱭ ᱛᱮ ᱥᱮ ᱯᱨᱮᱨᱚᱱᱟ ᱛᱮ ᱚᱞ ᱟᱠᱟᱱᱟ᱾ ᱥᱳᱨᱥ ᱤᱥᱥᱚᱨ ᱠᱟᱱᱟᱭ, ᱢᱮᱱᱠᱷᱟᱱ ᱢᱟᱫᱽᱫᱷᱚᱢ ᱢᱟᱱᱣᱟ ᱠᱟᱱᱟ ᱠᱚ᱾ ᱵᱟᱭᱵᱮᱞ ᱠᱮᱵᱚᱞ ᱢᱤᱫᱴᱟᱝ ᱯᱩᱛᱷᱤ ᱵᱟᱝ ᱠᱟᱱᱟ, ᱱᱚᱣᱟ ᱤᱥᱥᱚᱨᱟᱜ ᱟᱲᱟᱝ ᱠᱟᱱᱟ, the word of God᱾ ᱚᱱᱟᱛᱮ ᱵᱟᱭᱵᱮᱞ ᱨᱮ ᱡᱤᱵᱚᱱ ᱨᱮᱭᱟᱜ ᱟᱭᱢᱟ ᱢᱟᱨᱟᱝ ᱠᱩᱠᱞᱤ ᱨᱮᱭᱟᱜ ᱩᱛᱛᱚᱨ ᱧᱟᱢᱚᱜᱼᱟ, ᱡᱮᱢᱚᱱ ᱟᱵᱚ ᱫᱚ ᱚᱠᱚᱭ ᱠᱟᱱᱟ ᱵᱚ, ᱚᱠᱟ ᱠᱷᱚᱱᱟᱜ ᱵᱚ ᱦᱮᱡ ᱟᱠᱟᱱᱟ, ᱟᱵᱚᱭᱤᱡ ᱥᱤᱥᱤᱨᱡᱟᱹᱣᱤᱡ ᱫᱚ ᱚᱠᱚᱭ ᱠᱟᱱᱟᱭ, ᱟᱨ ᱚᱠᱟ ᱞᱟᱹᱜᱤᱫ ᱛᱮ ᱱᱚᱣᱟ ᱫᱷᱟᱹᱨᱛᱤ ᱨᱮ ᱟᱵᱚ ᱵᱚ ᱥᱤᱨᱡᱟᱹᱣ ᱟᱠᱟᱱᱟ, ᱫᱷᱟᱹᱨᱛᱤ ᱚᱠᱟ ᱞᱮᱠᱟ ᱚᱥᱛᱤᱛᱛᱚ ᱨᱮ ᱦᱮᱡ ᱟᱠᱟᱱᱟ, ᱡᱤᱵᱚᱱ ᱨᱮᱭᱟᱜ ᱩᱫᱽᱫᱮᱥᱥᱚ ᱪᱮᱫ ᱠᱟᱱᱟ, ᱵᱟᱧᱪᱟᱣ ᱨᱮᱭᱟᱜ ᱥᱟᱹᱲᱤ ᱥᱮ ᱡᱤᱵᱚᱱ ᱡᱟᱯᱚᱱ ᱟᱨ ᱚᱱᱟ ᱚᱠᱟ ᱠᱷᱚᱱᱟᱜ ᱦᱮᱡ ᱟᱠᱟᱱᱟ, ᱱᱳᱭᱛᱤᱠᱚᱛᱟ ᱚᱠᱟ ᱠᱷᱚᱱᱟᱜ ᱦᱮᱡ ᱟᱠᱟᱱᱟ, ᱟᱵᱚᱣᱟᱜ ᱞᱚᱠᱠᱷᱚ ᱥᱛᱷᱚᱞ ᱚᱨᱛᱷᱟᱛ ᱟᱵᱚᱣᱟᱜ ᱰᱮᱥᱴᱤᱱᱮᱥᱚᱱ ᱚᱠᱟᱨᱮ, ᱟᱵᱚ ᱜᱚᱡ ᱮᱱ ᱯᱚᱨᱮᱛᱮ ᱚᱠᱟ ᱛᱮᱵᱚ ᱪᱟᱞᱟᱜ ᱠᱟᱱᱟ, ᱯᱟᱯ ᱨᱮᱭᱟᱜ ᱩᱛᱯᱚᱛᱛᱤ ᱚᱠᱟ ᱞᱮᱠᱟ ᱦᱩᱭ ᱟᱠᱟᱱᱟ, ᱯᱟᱯ ᱫᱚ ᱪᱮᱫ ᱠᱟᱱᱟ ᱟᱨ ᱯᱟᱯ ᱨᱮᱭᱟᱜ ᱠᱩᱲᱟᱹᱭ ᱫᱚ ᱪᱮᱫ ᱠᱟᱱᱟ, ᱯᱟᱯ ᱠᱷᱚᱱᱟᱜ ᱵᱟᱧᱪᱟᱣ ᱨᱮᱭᱟᱜ ᱦᱚᱨ ᱪᱮᱫ ᱠᱟᱱᱟ, ᱟᱨ ᱥᱟᱹᱨᱤ ᱥᱤᱨᱡᱚᱱ ᱵᱟᱵᱟ ᱢᱟᱱᱣᱟ ᱠᱚ ᱞᱟᱹᱜᱤᱫ ᱛᱮ ᱚᱱᱟ ᱩᱫᱽᱫᱷᱟᱨ ᱵᱟᱧᱪᱟᱣ ᱨᱮᱭᱟᱜ ᱡᱟᱦᱟᱸ ᱫᱚ ᱡᱳᱡᱚᱱᱟ ᱪᱮᱫ ᱞᱮᱠᱟ ᱯᱩᱨᱟᱹᱣ ᱟᱠᱟᱫ, ᱚᱱᱟ ᱥᱟᱱᱟᱢ ᱨᱮᱭᱟᱜ ᱩᱛᱛᱚᱨ ᱵᱟᱭᱵᱮᱞ ᱠᱷᱚᱱᱟᱜ ᱧᱟᱢᱚᱜᱚᱜᱼᱟ᱾ ᱛᱚ ᱥᱟᱱᱟᱢ ᱠᱚ ᱱᱚᱣᱟ ᱵᱷᱤᱰᱤᱭᱳ ᱨᱮ ᱟᱹᱞᱤᱧ ᱠᱚᱞᱤᱧ ᱥᱟᱹᱜᱩᱱ ᱫᱟᱨᱟᱢᱮᱫ ᱯᱮᱭᱟ ᱟᱨ ᱟᱹᱞᱤᱧ ᱯᱟᱦᱴᱟ ᱥᱮᱫ ᱠᱷᱚᱱᱟᱜ ᱥᱟᱱᱟᱢ ᱠᱚ ᱡᱤᱥᱩ ᱢᱟᱹᱥᱤᱭᱟᱜ ᱧᱩᱛᱩᱢ ᱛᱮ ᱡᱚᱦᱟᱨ, ᱡᱚᱭ ᱢᱟᱹᱥᱤ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮ ᱛᱮᱦᱮᱧᱟᱜ ᱫᱤᱱ ᱨᱮ ᱡᱮ ᱟᱨ ᱡᱟᱣ ᱠᱷᱚᱱᱟᱜ ᱜᱮ ᱟᱯᱮ ᱠᱚ ᱡᱮ ᱵᱟᱭᱵᱮᱞ ᱥᱚᱢᱵᱚᱱᱫᱷᱤᱛ ᱵᱷᱤᱰᱤᱭᱳ ᱟᱹᱜᱩ ᱠᱟᱛᱮ ᱞᱤᱧ ᱦᱤᱡᱩᱜᱚᱜ ᱠᱟᱱᱟ, ᱡᱮ ᱵᱟᱭᱵᱮᱞ ᱤᱫᱤ ᱠᱟᱛᱮ, ᱡᱮᱢᱚᱱ ᱵᱟᱭᱵᱮᱞ ᱤᱫᱤ ᱠᱟᱛᱮ ᱵᱚ ᱵᱟᱰᱟᱭ ᱥᱮ ᱵᱟᱭᱵᱮᱞ ᱡᱮ ᱚᱠᱟ ᱞᱮᱠᱟᱱ ᱯᱩᱛᱷᱤ ᱠᱟᱱᱟ, ᱢᱮᱱᱠᱷᱟᱱ ᱱᱚᱣᱟ ᱠᱚ ᱥᱚᱢᱚᱭ ᱨᱮ ᱡᱟᱦᱟᱸ ᱠᱤ ᱡᱚᱠᱷᱚᱱ ᱠᱷᱨᱤᱥᱴᱟᱱ ᱥᱚᱢᱵᱚᱱᱫᱷᱤᱛ ᱵᱟᱝᱢᱟ ᱵᱟᱭᱵᱮᱞ ᱥᱚᱢᱵᱚᱱᱫᱷᱤᱛ ᱡᱟᱦᱟᱸ ᱵᱷᱤᱰᱤᱭᱳ ᱞᱤᱧ ᱟᱹᱜᱩᱭᱮᱫ ᱠᱟᱱᱟ, ᱱᱚᱣᱟᱛᱮ ᱟᱭᱢᱟ ᱦᱚᱲ ᱟᱹᱰᱤ ᱥᱚᱢᱚᱭ ᱨᱮ ᱟᱹᱰᱤ ᱜᱚᱴᱟᱝ ᱱᱚᱝᱠᱟᱱ ᱠᱚᱢᱮᱱᱴ ᱦᱚᱸ ᱦᱤᱡᱩᱜᱚᱜ ᱠᱟᱱᱟ, ᱡᱟᱦᱟᱸ ᱠᱤ ᱱᱚᱣᱟ ᱠᱚ ᱨᱚᱲᱟ ᱡᱮ ᱠᱚᱢᱮᱱᱴ ᱨᱮ ᱵᱟᱝᱢᱟ ᱵᱟᱭᱵᱮᱞ ᱫᱚ ᱢᱤᱫᱴᱟᱝ ᱢᱟᱱᱣᱟ ᱜᱮᱠᱚ ᱚᱞ ᱟᱠᱟᱫᱟ᱾ ᱛᱚ ᱢᱟᱱᱣᱟ ᱠᱚ ᱚᱞ ᱟᱠᱟᱫ ᱠᱟᱨᱚᱱ ᱛᱮ ᱦᱩᱭᱛᱚ ᱩᱱᱤ ᱡᱟᱦᱟᱸᱭ ᱵᱚᱭᱦᱟ ᱥᱮ ᱢᱤᱥᱨᱟᱭ ᱠᱚᱢᱮᱱᱴ ᱮᱫ ᱠᱟᱱᱟ ᱡᱮ ᱵᱟᱭᱵᱮᱞ ᱫᱚ ᱢᱟᱱᱣᱟ ᱠᱚ ᱚᱞ ᱟᱠᱟᱫᱟ᱾ ᱛᱚ ᱦᱩᱭ ᱫᱟᱲᱮ ᱠᱚᱜᱼᱟ ᱩᱱᱤᱭᱟᱜ ᱡᱟᱦᱟᱸ ᱵᱤᱪᱟᱹᱨ ᱫᱷᱟᱨᱟ ᱠᱟᱱᱟ ᱡᱮ ᱢᱟᱱᱣᱟ ᱠᱚ ᱚᱞ ᱟᱠᱟᱫ ᱠᱟᱨᱚᱱ ᱛᱮ ᱱᱚᱣᱟ ᱵᱟᱭᱵᱮᱞ ᱫᱚ ᱢᱤᱫᱴᱟᱝ ᱠᱚᱢᱤ ᱜᱷᱟᱹᱴᱤ ᱢᱮᱱᱟᱜᱼᱟ᱾ ᱟᱨ ᱦᱩᱭ ᱫᱟᱲᱮᱭᱟᱜᱼᱟ ᱱᱚᱣᱟ ᱠᱟᱨᱚᱱ ᱛᱮ, ᱡᱮ ᱢᱟᱱᱣᱟ ᱠᱚ ᱚᱞ ᱟᱠᱟᱫ ᱠᱟᱨᱚᱱ ᱛᱮ ᱢᱤᱫᱴᱟᱝ ᱚᱱᱟ ᱫᱚ ᱵᱮᱵᱷᱟᱨ ᱡᱳᱜᱽᱜᱚ ᱵᱟᱝ ᱠᱟᱱᱟ᱾ ᱟᱨ ᱦᱩᱭ ᱫᱟᱲᱮ ᱠᱚᱜᱼᱟ ᱢᱟᱱᱣᱟ ᱠᱚ ᱚᱞ ᱟᱠᱟᱫ ᱠᱟᱨᱚᱱ ᱛᱮ ᱡᱮ ᱢᱤᱫᱴᱟᱝ ᱱᱚᱣᱟ ᱫᱚ ᱡᱟᱦᱟᱸ ᱠᱤ ᱢᱟᱱᱣᱟ ᱠᱚ ᱞᱟᱹᱜᱤᱫ, ᱡᱮ ᱢᱟᱱᱣᱟᱣᱟᱜ ᱡᱤᱵᱚᱱ ᱞᱟᱹᱜᱤᱫ ᱛᱮ ᱚᱱᱠᱟᱱᱟᱜ ᱞᱟᱹᱠᱛᱤᱭᱟᱱᱟᱜ ᱥᱮ ᱚᱱᱠᱟᱱᱟᱜ ᱢᱤᱫᱴᱟᱝ ᱫᱟᱢᱟᱱᱟᱜ ᱵᱟᱝ ᱠᱟᱱᱟ᱾ ᱚᱱᱟ ᱠᱟᱨᱚᱱ ᱛᱮ ᱟᱹᱠᱤᱱᱟᱜ ᱠᱚᱢᱮᱱᱴ ᱨᱮ ᱯᱟᱞᱮ ᱚᱱᱟ ᱵᱤᱪᱟᱹᱨ ᱫᱷᱟᱨᱟ ᱛᱮᱠᱤᱱ ᱨᱚᱲᱮᱫ ᱠᱟᱱᱟ᱾ ᱟᱨᱦᱚᱸ ᱫᱚᱥᱟᱨᱟᱜ ᱡᱟᱦᱟᱸ ᱡᱚᱠᱷᱚᱱ ᱵᱚᱱ ᱧᱮᱞᱮᱫ ᱠᱟᱱᱟ ᱡᱮ ᱱᱤᱛᱟᱜ ᱫᱤᱱ ᱨᱮᱱᱟᱜ ᱥᱤᱪᱩᱭᱮᱥᱚᱱ ᱨᱮ ᱡᱟᱦᱟᱸ ᱵᱟᱭᱵᱮᱞ ᱤᱫᱤ ᱠᱟᱛᱮ ᱵᱤᱨᱳᱫᱷ ᱦᱩᱭᱩᱜᱚᱜ ᱠᱟᱱᱟ ᱫᱷᱟᱹᱨᱛᱤ ᱨᱮ, ᱟᱨ ᱵᱟᱝ ᱠᱷᱨᱤᱥᱴᱤᱭᱟᱱ ᱮᱜᱮᱱᱥᱴ ᱨᱮ ᱟᱹᱰᱤ ᱥᱚᱢᱚᱭ ᱨᱮ, ᱟᱭᱢᱟ ᱥᱚᱢᱚᱭ ᱨᱮ ᱱᱚᱣᱟ ᱠᱚ ᱨᱚᱲᱮᱫ ᱠᱟᱱᱟ ᱡᱮ ᱱᱩᱠᱩ ᱫᱚᱠᱚ ᱠᱚᱱᱵᱷᱟᱨᱴ ᱮᱫ ᱠᱚᱣᱟ ᱥᱮ ᱠᱚ ᱫᱷᱚᱨᱚᱢ ᱠᱚ ᱵᱚᱫᱚᱞᱮᱫ ᱠᱚᱣᱟ᱾ ᱛᱚ ᱚᱱᱟ ᱵᱤᱪᱟᱹᱨ ᱫᱷᱟᱨᱟ ᱤᱫᱤ ᱠᱟᱛᱮ ᱦᱩᱭ ᱫᱟᱲᱮᱭᱟᱜᱼᱟ ᱠᱤᱱ ᱨᱚᱲᱮᱫ ᱠᱟᱱᱟ᱾ ᱢᱮᱱᱠᱷᱟᱱ ᱠᱩᱠᱞᱤ ᱫᱚ ᱱᱚᱣᱟ ᱡᱟᱱᱟᱢᱚᱜ ᱠᱟᱱᱟ, ᱩᱱ ᱡᱟᱦᱟᱸᱭ ᱵᱚᱭᱦᱟ ᱥᱮ ᱢᱤᱥᱨᱟᱭ ᱠᱤᱱ ᱠᱚᱢᱮᱱᱴ ᱮᱫ ᱠᱟᱱ ᱫᱚ, ᱪᱮᱫ ᱢᱤᱫ ᱫᱤᱱ ᱦᱤᱞᱳᱜ ᱟᱹᱵᱤᱱ ᱵᱟᱭᱵᱮᱞ ᱵᱤᱱ ᱯᱟᱲᱦᱟᱣ ᱟᱠᱟᱫᱟ? ᱪᱮᱫ ᱥᱟᱹᱨᱤᱜᱮ ᱚᱱᱟ ᱵᱤᱱ ᱨᱤᱥᱟᱨᱪ ᱟᱠᱟᱫᱼᱟ, ᱵᱟᱭᱵᱮᱞ ᱪᱮᱫ ᱠᱟᱱᱟ ᱥᱮ ᱪᱮᱫ ᱢᱟᱱᱣᱟ ᱦᱚᱛᱮᱛᱮ ᱚᱞ ᱟᱠᱟᱱᱟ ᱥᱮ ᱟᱨ ᱚᱠᱚᱭᱟᱜ ᱢᱤᱫᱴᱟᱝ ᱤᱱᱴᱟᱨᱱᱟᱞ ᱵᱤᱝ ᱯᱨᱮᱨᱚᱱᱟ ᱛᱮ ᱚᱞ ᱟᱠᱟᱱᱟ? ᱢᱮᱱᱠᱷᱟᱱ ᱱᱚᱣᱟ ᱟᱵᱚ ᱠᱚᱢᱮᱱᱴ ᱞᱟᱦᱟᱨᱮ ᱵᱟᱰᱟᱭ ᱫᱚᱨᱠᱟᱨ ᱠᱟᱱᱟ᱾ ᱥᱮ ᱟᱹᱞᱤᱧ ᱜᱮ ᱩᱱᱟᱹᱜ ᱞᱤᱧ ᱵᱩᱲᱵᱟᱠᱟ, ᱥᱮ ᱟᱹᱞᱤᱧ ᱜᱮ ᱩᱱᱟᱹᱜ, ᱟᱹᱞᱤᱧ ᱵᱟᱨ ᱵᱚᱭᱦᱟ ᱞᱤᱧ ᱵᱚᱠᱟᱦᱟ, ᱡᱮ ᱟᱹᱞᱤᱧ ᱡᱮ ᱵᱟᱝ ᱵᱟᱰᱟᱭ ᱠᱟᱛᱮ ᱟᱯᱮ ᱠᱚ ᱴᱷᱮᱱ ᱡᱟᱣ ᱦᱤᱞᱳᱜ ᱜᱮ ᱵᱟᱭᱵᱮᱞ ᱥᱚᱢᱵᱚᱱᱫᱷᱤᱛ ᱵᱟᱝ ᱠᱷᱨᱤᱥᱴᱤᱭᱟᱱ ᱨᱮᱱᱟᱜ ᱡᱟᱦᱟᱸ ᱵᱤᱞᱤᱯ ᱥᱚᱢᱵᱚᱱᱫᱷᱤᱛ ᱟᱯᱮ ᱠᱚᱞᱤᱧ ᱟᱹᱜᱩ ᱟᱯᱮ ᱠᱟᱱᱟ, ᱡᱮ ᱟᱹᱞᱤᱧ ᱜᱮ ᱯᱟᱞᱮ ᱩᱱᱟᱹᱜ ᱞᱤᱧ ᱵᱩᱲᱵᱟᱠᱟ᱾ ᱛᱚ ᱢᱮᱱᱠᱷᱟᱱ ᱚᱱᱟᱛᱮ ᱛᱮᱦᱮᱧ ᱱᱚᱣᱟ ᱵᱷᱤᱰᱤᱭᱳ ᱦᱚᱛᱮᱛᱮ ᱱᱚᱣᱟ ᱟᱯᱮ ᱠᱚᱞᱤᱧ ᱵᱟᱰᱟᱭ ᱦᱚᱪᱚ ᱯᱮᱭᱟ ᱡᱮ ᱟᱨ ᱪᱮᱫ ᱵᱟᱭᱵᱮᱞ ᱫᱚ ᱢᱟᱱᱣᱟ ᱠᱚ ᱚᱞ ᱟᱠᱟᱜᱼᱟ ᱥᱮ ᱟᱨ ᱡᱮ ᱤᱴᱟᱨᱱᱟᱞ ᱵᱤᱝ ᱨᱮᱱᱟᱜ ᱯᱨᱮᱨᱚᱱᱟ ᱛᱮ ᱢᱟᱱᱣᱟ ᱠᱚ ᱵᱮᱵᱷᱟᱨ ᱟᱠᱟᱱᱟ ᱢᱮᱱᱛᱮ ᱱᱚᱣᱟ ᱯᱩᱛᱷᱤ ᱟᱨ ᱢᱟᱱᱣᱟ ᱠᱚ ᱞᱟᱹᱜᱤᱫ ᱛᱮ ᱪᱮᱫ ᱟᱨ ᱚᱱᱠᱟᱱᱟᱜ ᱡᱟᱦᱟᱸ ᱠᱤ ᱵᱮᱵᱷᱟᱨ ᱡᱳᱜᱽᱭᱚ, ᱱᱚᱣᱟ ᱠᱚ ᱥᱚᱢᱵᱚᱱᱫᱷᱤᱛ ᱤᱫᱤ ᱠᱟᱛᱮ ᱟᱯᱮ ᱠᱚ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱞᱤᱧ ᱵᱟᱰᱟᱭ ᱦᱚᱪᱚ ᱯᱮᱭᱟ᱾ ᱛᱚ ᱯᱟᱹᱦᱤᱞ ᱛᱮ ᱡᱩᱫᱤ ᱟᱵᱚ ᱵᱚᱱ ᱧᱮᱞᱟ ᱡᱮ ᱱᱤᱛ ᱫᱷᱟᱹᱵᱤᱡ ᱛᱮ ᱵᱟᱭᱵᱮᱞ ᱨᱮᱭᱟᱜ ᱯᱚᱡᱤᱥᱚᱱ ᱚᱠᱟᱨᱮ ᱢᱮᱱᱟᱜᱼᱟ, ᱡᱩᱫᱤ ᱱᱚᱣᱟ ᱵᱟᱰᱟᱭ ᱥᱟᱱᱟ ᱵᱚᱣᱟ, ᱛᱟᱦᱚᱞᱮ ᱥᱟᱫᱷᱟᱨᱚᱱ ᱵᱤᱥᱚᱭ ᱜᱩᱜᱩᱞ ᱨᱮ ᱪᱟᱞᱟᱣ ᱠᱟᱛᱮ ᱟᱵᱚ ᱵᱚ ᱨᱤᱥᱟᱨᱪ ᱫᱟᱲᱮ ᱠᱮᱭᱟ ᱡᱮ ᱵᱟᱭᱵᱮᱞ ᱨᱮᱭᱟᱜ ᱯᱚᱡᱤᱥᱚᱱ ᱚᱠᱟᱨᱮ ᱢᱮᱱᱟᱜᱼᱟ, ᱟᱨ ᱚᱸᱰᱮ ᱥᱟᱯ ᱥᱟᱯ ᱯᱮ ᱵᱟᱰᱟᱭ ᱫᱟᱲᱮ ᱠᱮᱭᱟ ᱡᱮ ᱱᱤᱛ ᱫᱷᱟᱹᱵᱤᱡ ᱛᱮ ᱵᱟᱭᱵᱮᱞ ᱨᱮᱭᱟᱜ ᱯᱚᱡᱤᱥᱚᱱ ᱣᱟᱨᱞᱰ ᱨᱮ ᱱᱚᱢᱵᱚᱨ 1 ᱨᱮ ᱢᱮᱱᱟᱜᱼᱟ᱾ ᱟᱨ ᱚᱱᱟ ᱫᱚ ᱚᱠᱟ ᱞᱮᱠᱟ ᱢᱮᱱᱟᱜᱼᱟ, ᱡᱩᱫᱤ ᱱᱚᱣᱟ ᱨᱮᱭᱟᱜ ᱯᱚᱡᱤᱥᱚᱱ ᱵᱚᱱ ᱧᱮᱞᱟ ᱡᱮ ᱛᱮᱦᱮᱧ ᱡᱟᱦᱟᱸ ᱯᱨᱤᱱᱴᱮᱰ, ᱡᱟᱦᱟᱸ ᱞᱮᱠᱟ ᱡᱟᱦᱟᱸ ᱵᱷᱟᱥᱟ ᱛᱮ ᱛᱤᱱᱟᱹᱜ ᱡᱚᱛᱚ ᱠᱷᱚᱱᱟᱜ ᱡᱟᱦᱟᱸ ᱫᱚ ᱦᱟᱭᱮᱥᱴ ᱵᱷᱟᱥᱟ ᱛᱮ ᱚᱱᱩᱵᱟᱫ ᱟᱠᱟᱱᱟ, ᱚᱱᱟ ᱥᱟᱞᱟᱜ ᱛᱮ ᱡᱟᱦᱟᱸ ᱫᱚ ᱱᱤᱛ ᱫᱷᱟᱹᱵᱤᱡ ᱛᱮ ᱦᱟᱭᱮᱥᱴ ᱯᱨᱤᱱᱴᱮᱰ ᱟᱠᱟᱱᱟ, ᱟᱨ ᱚᱱᱟ ᱥᱟᱞᱟᱜ ᱛᱮ ᱡᱟᱦᱟᱸ ᱫᱚ ᱥᱟᱨᱠᱩᱞᱮᱴᱮᱰ, ᱟᱨ ᱚᱱᱟ ᱥᱟᱞᱟᱜ ᱛᱮ ᱡᱟᱦᱟᱸ ᱫᱚᱠᱚ ᱵᱤᱠᱨᱚᱭ ᱥᱮ ᱚᱱᱟ ᱟᱹᱠᱷᱨᱤᱧ ᱟᱠᱟᱱᱟ ᱥᱮ ᱚᱱᱟ ᱦᱟᱹᱴᱤᱧ ᱟᱠᱟᱱᱟ, ᱵᱟᱹᱲᱛᱤ ᱠᱮ ᱵᱟᱹᱲᱛᱤ ᱱᱤᱛ ᱫᱷᱟᱹᱵᱤᱡ ᱛᱮ ᱡᱟᱦᱟᱸ ᱫᱚ ᱜᱤᱱᱤᱡ ᱵᱩᱠ ᱨᱮᱭᱟᱜ ᱨᱮᱠᱚᱨᱰ ᱞᱮᱠᱟᱛᱮ ᱡᱩᱫᱤ ᱵᱚ ᱧᱮᱞᱟ ᱡᱮ ᱱᱚᱢᱵᱚᱨ 1 ᱚᱱᱟ ᱫᱚ ᱢᱮᱱᱟᱜᱼᱟ᱾ ᱚᱱᱟ ᱥᱟᱞᱟᱜ ᱛᱮᱵᱚ ᱧᱟᱢᱮᱜᱼᱟ ᱡᱮ ᱡᱟᱦᱟᱸ ᱫᱚ ᱵᱟᱹᱲᱛᱤ ᱟᱨ 500 ᱠᱳᱴᱤ ᱡᱟᱦᱟᱸ ᱫᱚ ᱠᱚ ᱯᱟᱲᱦᱟᱣ ᱟᱠᱟᱫ ᱱᱤᱛ ᱫᱷᱟᱹᱵᱤᱡ ᱛᱮ, ᱢᱟᱱᱮ ᱠᱚ ᱚᱱᱟ ᱟᱹᱠᱷᱨᱤᱧ ᱟᱠᱟᱱᱟ, ᱟᱨ ᱱᱚᱣᱟ ᱨᱮᱠᱚᱨᱰ ᱵᱚ ᱧᱟᱢᱟ᱾ ᱟᱨ ᱚᱱᱟ ᱥᱟᱞᱟᱜ ᱛᱮ ᱡᱟᱦᱟᱸ ᱫᱚ ᱱᱚᱣᱟ ᱞᱟᱹᱜᱤᱫ ᱛᱮ ᱥᱯᱮᱥᱟᱞ ᱵᱷᱤᱰᱤᱭᱳ ᱦᱚᱸᱞᱤᱧ ᱵᱮᱱᱟᱣ ᱟᱠᱟᱫ, ᱚᱱᱟ ᱰᱤᱥᱠᱨᱤᱯᱥᱚᱱ ᱞᱤᱝᱠ ᱞᱤᱧ ᱮᱢᱚᱜ ᱠᱟᱱᱟ, ᱚᱸᱰᱮ ᱟᱯᱮ ᱯᱮ ᱵᱟᱲᱟᱭ ᱫᱟᱲᱮᱭᱟᱜᱼᱟ ᱡᱮ ᱥᱟᱹᱨᱤᱜᱮ ᱵᱟᱭᱵᱮᱞ ᱡᱟᱦᱟᱸ ᱫᱚ ᱟᱡᱟᱜ ᱯᱚᱯᱩᱞᱟᱨᱤᱴᱤ ᱛᱤᱱᱟᱹᱜ ᱠᱟᱱᱟ ᱟᱨ ᱚᱠᱟ ᱚᱠᱟ ᱫᱨᱤᱥᱴᱤᱠᱳᱬ ᱛᱮ ᱱᱤᱱᱟᱹᱜ ᱯᱷᱮᱢᱟᱥ᱾ ᱟᱨ ᱢᱤᱫᱴᱮᱱ ᱥᱟᱫᱷᱟᱨᱚᱱ ᱵᱤᱥᱚᱭ, ᱡᱟᱦᱟᱸᱭ ᱠᱚ ᱱᱚᱝᱠᱟᱱ ᱠᱚᱢᱮᱱᱴ ᱠᱚ ᱠᱚᱢᱮᱱᱴ ᱮᱫᱼᱟ ᱡᱮ ᱱᱚᱣᱟ ᱵᱟᱭᱵᱮᱞ ᱨᱮᱭᱟᱜ ᱱᱤᱱᱟᱹᱜ ᱯᱚᱯᱩᱞᱟᱨᱤᱴᱤ ᱪᱮᱫᱟᱜ ᱛᱟᱦᱮᱸ? ᱡᱩᱫᱤ ᱱᱚᱣᱟ ᱱᱤᱡᱮ ᱠᱚ ᱱᱤᱡᱮ ᱵᱟᱵᱚ ᱠᱩᱠᱞᱤᱜᱼᱟ ᱟᱨ ᱱᱚᱣᱟ ᱞᱟᱹᱜᱤᱫ ᱛᱮ ᱵᱟᱵᱚ ᱡᱟᱱᱠᱟᱨᱤ ᱵᱟᱵᱚ ᱦᱟᱛᱟᱣᱟ, ᱛᱟᱦᱞᱮ ᱦᱩᱭ ᱫᱟᱲᱮᱭᱟᱜᱼᱟ ᱛᱮᱦᱮᱧ ᱟᱹᱰᱤ ᱢᱟᱨᱟᱝ ᱛᱮᱦᱮᱧ ᱱᱚᱣᱟ ᱫᱷᱟᱹᱨᱛᱤ ᱨᱮ ᱡᱟᱱᱟᱢ ᱦᱟᱛᱟᱣ ᱠᱟᱛᱮ ᱢᱟᱱᱣᱟ ᱞᱮᱠᱟᱛᱮ ᱟᱹᱰᱤ ᱢᱟᱨᱟᱝ ᱵᱤᱥᱚᱭ ᱛᱮᱦᱮᱧ ᱵᱚ ᱢᱤᱥᱟ᱾ ᱟᱨ ᱱᱚᱣᱟ ᱵᱟᱨ ᱵᱟᱨ ᱞᱤᱧ ᱨᱚᱲᱮᱫᱼᱟ ᱡᱮ ᱵᱟᱭᱵᱮᱞ ᱡᱟᱦᱟᱸᱭ ᱥᱚᱫᱚᱨᱟ ᱟᱨ ᱚᱠᱚᱭ ᱦᱚᱸ ᱚᱱᱟ ᱯᱩᱛᱷᱤ ᱫᱚ ᱵᱟᱠᱚ ᱥᱚᱫᱚᱨ ᱫᱟᱲᱮᱭᱟᱜᱼᱟ᱾ ᱟᱨ ᱵᱟᱭᱵᱮᱞ ᱨᱮᱭᱟᱜ ᱡᱟᱦᱟᱸ ᱤᱭᱩᱱᱤᱠᱱᱮᱥ ᱠᱟᱱᱟ, ᱱᱤᱛ ᱫᱷᱟᱹᱵᱤᱡ ᱛᱮ ᱡᱟᱦᱟᱸ ᱫᱚ ᱥᱚᱛᱚᱱᱛᱨᱚ ᱵᱤᱥᱮᱥᱚᱛᱟ ᱱᱚᱣᱟ ᱠᱟᱱᱟ ᱡᱮ ᱵᱟᱭᱵᱮᱞ ᱥᱚᱢᱚᱠᱚ ᱠᱚ ᱚᱠᱚᱭ ᱯᱩᱛᱷᱤ ᱦᱚᱸ ᱵᱟᱠᱚ ᱦᱩᱭ ᱫᱟᱲᱮᱭᱟᱜᱼᱟ᱾ ᱛᱮᱦᱮᱧ ᱚᱱᱟᱛᱮ ᱵᱟᱭᱵᱮᱞ ᱢᱤᱫᱴᱮᱱ ᱟᱡᱟᱜ ᱥᱚᱛᱚᱱᱛᱨᱚ ᱢᱮᱱᱟᱜ, ᱡᱮ ᱚᱱᱟ ᱫᱚ ᱡᱟᱦᱟᱸ ᱞᱮᱠᱟ ᱢᱟᱱᱣᱟ ᱚᱞ ᱟᱠᱟᱫ ᱢᱮᱱᱛᱮ ᱵᱟᱨ ᱵᱟᱨ ᱵᱚ ᱱᱚᱣᱟ ᱵᱚ ᱨᱚᱲ ᱫᱟᱲᱮ ᱠᱮᱭᱟ ᱡᱮ ᱢᱟᱱᱣᱟᱭ ᱚᱞ ᱟᱠᱟᱫ, ᱢᱮᱱᱠᱷᱟᱱ ᱥᱟᱹᱨᱤ ᱠᱟᱛᱷᱟ ᱠᱟᱱᱟ ᱢᱟᱱᱣᱟᱭ ᱵᱮᱵᱚᱦᱟᱨ ᱟᱠᱟᱱᱟ᱾ ᱢᱮᱱᱠᱷᱟᱱ ᱚᱱᱟ ᱫᱚ ᱚᱠᱚᱭᱟᱜ ᱢᱟᱫᱽᱫᱷᱚᱢ ᱛᱮ ᱟᱨ ᱱᱚᱣᱟ ᱫᱷᱟᱹᱨᱛᱤ ᱨᱮᱱ ᱢᱟᱱᱣᱟ ᱠᱚᱴᱷᱮᱱ ᱱᱚᱣᱟ ᱵᱟᱭᱵᱮᱞ ᱫᱚ ᱥᱚᱫᱚᱨ ᱟᱠᱟᱱᱟ? ᱟᱨ ᱱᱚᱣᱟ ᱨᱮᱭᱟᱜ ᱤᱫᱤ ᱠᱟᱛᱮ ᱛᱤᱱᱟᱹᱜ ᱜᱟᱱ ᱟᱨ ᱡᱟᱦᱟᱸ ᱫᱚ ᱵᱷᱤᱛᱨᱤ, ᱡᱮᱛᱮ ᱵᱟᱭᱵᱮᱞ ᱨᱮᱭᱟᱜ ᱵᱷᱤᱛᱤᱨ ᱛᱮᱵᱚ ᱵᱚᱞᱚᱱᱟ ᱟᱨ ᱚᱸᱰᱮ ᱵᱚ ᱧᱟᱢ ᱫᱟᱲᱮᱭᱟᱜᱼᱟ ᱡᱮ ᱥᱟᱹᱨᱤᱜᱮ ᱵᱟᱭᱵᱮᱞ ᱫᱚ ᱚᱠᱚᱭᱮ ᱚᱞ ᱟᱠᱟᱫ, ᱚᱠᱚᱭᱟᱜ ᱦᱚᱛᱮᱛᱮ ᱱᱚᱣᱟ ᱫᱷᱟᱹᱨᱛᱤ ᱨᱮ ᱥᱚᱫᱚᱨ ᱟᱠᱟᱱᱟ᱾ ᱟᱨ ᱥᱟᱹᱨᱤᱜᱮ ᱢᱟᱱᱣᱟ ᱤᱭᱩᱡᱽ ᱟᱠᱟᱱᱟᱭ, ᱢᱮᱱᱠᱷᱟᱱ ᱱᱚᱣᱟ ᱨᱮᱭᱟᱜ ᱚᱨᱛᱷᱚ ᱵᱟᱝ ᱠᱟᱱᱟ ᱡᱮ ᱟᱨ ᱱᱚᱣᱟ ᱫᱚ ᱢᱟᱱᱣᱟ ᱞᱤᱠᱷᱤᱛ ᱯᱩᱛᱷᱤ ᱠᱟᱱᱟ᱾ ᱛᱚ ᱛᱮᱦᱮᱧ ᱱᱚᱣᱟ ᱵᱟᱲᱟᱭ ᱫᱚᱨᱠᱟᱨ ᱠᱟᱱᱟ ᱡᱮ ᱵᱟᱭᱵᱮᱞ ᱨᱮᱱᱟᱜ ᱵᱤᱥᱮᱥᱚᱛᱟ, ᱡᱟ ᱵᱟᱭᱵᱮᱞ ᱵᱷᱤᱛᱤᱨ ᱨᱮ ᱪᱮᱫ ᱢᱮᱱᱟᱜ, ᱠᱩᱠᱞᱤ ᱱᱚᱣᱟ ᱡᱟᱱᱟᱢᱚᱜᱼᱟ᱾ ᱡᱮ ᱡᱚᱠᱷᱚᱱ ᱱᱚᱣᱟ ᱵᱚ ᱧᱮᱞᱟ, ᱵᱟᱭᱵᱮᱞ ᱨᱮᱱᱟᱜ ᱡᱟᱦᱟᱸ ᱵᱤᱥᱮᱥᱚᱛᱟ, ᱡᱮ ᱵᱟᱭᱵᱮᱞ ᱡᱚᱠᱷᱚᱱ ᱚᱞ ᱟᱠᱟᱱᱟ 1500 ᱵᱚᱨᱥᱚ ᱞᱟᱜᱟᱣ ᱟᱠᱟᱱᱟ, ᱢᱮᱱᱠᱷᱟᱱ 1500 ᱵᱚᱨᱥᱚ ᱞᱟᱜᱟᱣ ᱟᱠᱟᱱ ᱯᱟᱹᱪᱷᱞᱟᱹ ᱨᱮ ᱡᱮ ᱵᱟᱭᱵᱮᱞ ᱨᱮ ᱡᱟᱦᱟᱸ ᱛᱤᱱᱟᱹᱜ ᱯᱩᱥᱛᱚᱠ ᱵᱚ ᱧᱮᱞᱮᱫ ᱠᱟᱱᱟ, ᱟᱨ ᱫᱚ ᱚᱸᱰᱮ ᱵᱚ ᱧᱟᱢᱮᱫ ᱠᱟᱱᱟ ᱡᱮ ᱵᱟᱭᱵᱮᱞ ᱨᱮ 66ᱴᱤ ᱯᱩᱥᱛᱚᱠ ᱢᱮᱱᱟᱜᱼᱟ, 66 ᱵᱩᱠᱥ᱾ ᱛᱚ ᱱᱚᱣᱟ ᱡᱚᱠᱷᱚᱱ ᱵᱚ ᱧᱮᱞᱮᱫ ᱠᱟᱱᱟ ᱡᱮ ᱟᱞᱟᱜᱽ ᱟᱞᱟᱜᱽ ᱵᱩᱠ ᱢᱮᱱᱟᱜᱼᱟ, ᱢᱮᱱᱠᱷᱟᱱ ᱟᱞᱟᱜᱽ ᱟᱞᱟᱜᱽ ᱞᱮᱠᱷᱚᱠ ᱦᱚᱛᱮᱛᱮ ᱚᱞ ᱟᱠᱟᱱᱟ᱾ ᱢᱮᱱᱠᱷᱟᱱ 1500 ᱵᱚᱨᱥᱚ ᱴᱟᱭᱤᱢ ᱞᱟᱭᱤᱱ ᱵᱚ ᱧᱮᱞᱮᱫ ᱠᱟᱱᱟ ᱡᱮ ᱢᱤᱫᱴᱟᱝ ᱴᱟᱭᱤᱢ ᱞᱟᱭᱤᱱ ᱟᱹᱰᱤ ᱞᱚᱝ ᱢᱤᱫᱴᱟᱝ ᱴᱟᱭᱤᱢ ᱠᱟᱱᱟ᱾ ᱚᱱᱟ ᱵᱷᱤᱛᱤᱨ ᱨᱮ ᱡᱟᱦᱟᱸ ᱵᱟᱭᱵᱮᱞ ᱚᱞᱚᱜᱚᱜ ᱠᱟᱱᱟ ᱟᱨ ᱢᱤᱫᱴᱟᱝ ᱜᱮ ᱯᱷᱳᱠᱟᱥ ᱦᱚᱸᱵᱚ ᱧᱮᱞᱮᱫ ᱠᱟᱱᱟ, ᱟᱨ ᱡᱟᱦᱟᱸ ᱛᱤᱱᱟᱹᱜ ᱞᱮᱠᱷᱚᱠ ᱩᱱᱠᱩ ᱟᱞᱟᱜᱽ ᱟᱞᱟᱜᱽ ᱯᱮᱥᱟ ᱨᱮᱱ ᱠᱟᱱᱟ ᱠᱚ, ᱟᱠᱚᱣᱟᱜ ᱯᱨᱚᱯᱷᱮᱥᱚᱱᱟᱞ ᱟᱞᱟᱜᱽ ᱟᱞᱟᱜᱽ ᱛᱟᱦᱮᱸ ᱠᱟᱱᱟ, ᱮᱱ ᱨᱮᱦᱚᱸ ᱩᱱᱠᱩ ᱢᱮᱱᱠᱷᱟᱱ ᱢᱤᱫᱴᱟᱝ ᱠᱮᱱᱫᱨᱤᱛ ᱜᱮ ᱛᱟᱦᱮᱸ ᱛᱟᱠᱚᱣᱟ ᱟᱨ ᱢᱤᱫᱴᱟᱝ ᱵᱤᱪᱟᱹᱨ ᱫᱷᱟᱨᱟ ᱜᱮ ᱛᱟᱦᱮᱸ ᱛᱟᱠᱚᱣᱟ᱾ ᱢᱮᱱᱠᱷᱟᱱ ᱱᱤᱛᱟᱜ ᱫᱤᱱ ᱨᱮ ᱡᱚᱠᱷᱚᱱ ᱵᱚ ᱧᱮᱞᱟ, ᱡᱟᱦᱟᱸᱭ ᱜᱮ ᱠᱤ ᱟᱵᱚ ᱵᱚ ᱧᱮᱞᱟ ᱡᱮ ᱢᱤᱫᱴᱟᱝ ᱵᱤᱥᱚᱭ ᱤᱫᱤ ᱠᱟᱛᱮ ᱡᱮ ᱯᱩᱱ ᱦᱚᱲ ᱜᱟᱱ ᱮᱢᱟ ᱟᱠᱚ ᱢᱮ ᱢᱤᱫᱴᱟᱝ ᱵᱤᱥᱚᱭ, ᱢᱮᱱᱠᱷᱟᱱ ᱟᱞᱟᱜᱽ ᱟᱞᱟᱜᱽ ᱵᱤᱪᱟᱹᱨ ᱫᱷᱟᱨᱟ ᱦᱩᱭ ᱫᱟᱲᱮ ᱠᱚᱜᱼᱟ ᱟᱨ ᱦᱩᱭᱩᱜᱚᱜ ᱠᱟᱱᱟ, ᱵᱚᱱ ᱵᱟᱲᱟᱭ ᱜᱮᱭᱟ᱾ ᱢᱮᱱᱠᱷᱟᱱ ᱵᱟᱭᱵᱮᱞ ᱨᱮ ᱪᱮᱫ ᱚᱱᱠᱟᱱᱟᱜ ᱵᱤᱥᱮᱥᱚᱛᱟ ᱢᱮᱱᱟᱜᱼᱟ? ᱪᱮᱫ ᱚᱱᱠᱟᱱᱟᱜ ᱢᱤᱫᱴᱟᱝ ᱵᱟᱲᱟᱭ ᱡᱚᱝ ᱨᱮᱱᱟᱜ ᱵᱤᱥᱚᱭ ᱢᱮᱱᱟᱜᱼᱟ? ᱛᱚ ᱵᱤᱥᱚᱭ ᱱᱚᱣᱟ ᱠᱟᱱᱟ, ᱡᱟᱦᱟᱸ ᱠᱤ ᱢᱤᱫᱴᱟᱝ ᱟᱞᱟᱜᱽ ᱟᱞᱟᱜᱽ ᱵᱟᱝᱢᱟ ᱯᱮᱥᱟ ᱨᱤᱱ ᱦᱚᱲ, ᱟᱞᱟᱜᱽ ᱟᱞᱟᱜᱽ ᱟᱠᱚᱣᱟᱜ ᱯᱨᱚᱯᱷᱮᱥᱚᱱ ᱨᱤᱱ ᱦᱚᱲ ᱠᱚ ᱚᱞ ᱟᱠᱟᱫ ᱨᱮᱦᱚᱸ ᱟᱨ ᱟᱞᱟᱜᱽ ᱟᱞᱟᱜᱽ ᱡᱟᱭᱜᱟ ᱠᱷᱚᱱᱟᱜ ᱠᱚ ᱚᱞ ᱟᱠᱟᱫᱼᱟ, ᱟᱨ ᱯᱮᱭᱟ ᱢᱚᱦᱟᱫᱮᱥ ᱨᱮ ᱚᱞ ᱟᱠᱟᱱ ᱨᱮᱦᱚᱸ ᱵᱟᱭᱵᱮᱞ ᱢᱤᱫᱴᱟᱝ ᱵᱤᱥᱮᱥᱚᱛᱟ ᱢᱮᱱᱟᱜᱼᱟ ᱟᱨ ᱢᱤᱫᱴᱟᱝ ᱤᱱᱴᱮᱱᱥᱚᱱ ᱟᱨ ᱢᱤᱫᱴᱟᱝ ᱜᱮ ᱯᱷᱳᱠᱟᱥ ᱟᱠᱚᱣᱟᱜ ᱢᱮᱱᱟᱜᱼᱟ᱾ ᱡᱟᱦᱟᱸ ᱠᱟᱨᱚᱱ ᱛᱮ ᱛᱮᱦᱮᱧᱟᱜ ᱫᱤᱱ ᱨᱮ ᱡᱚᱠᱷᱚᱱ ᱵᱚ ᱧᱮᱞᱟ ᱡᱮ ᱵᱟᱭᱵᱮᱞ ᱟᱜ ᱢᱤᱫᱴᱟᱝ ᱵᱤᱥᱮᱥᱚᱛᱟ ᱱᱚᱣᱟ ᱠᱟᱱᱟ, ᱡᱟᱦᱟᱸ ᱠᱤ ᱢᱤᱫᱴᱟᱝ ᱟᱡᱟᱜ ᱥᱛᱷᱤᱨᱚᱛᱟ ᱢᱮᱱᱟᱜ ᱛᱟᱭᱟ, ᱥᱛᱷᱤᱨᱚᱛᱟ, ᱟᱨ ᱡᱟᱦᱟᱸ ᱟᱡᱟᱜ ᱡᱟᱦᱟᱸ ᱥᱛᱷᱤᱨᱚᱛᱟ ᱥᱟᱞᱟᱜ ᱛᱮ ᱥᱯᱚᱥᱴ ᱢᱤᱫᱴᱟᱝ, ᱡᱮ ᱢᱮᱱ ᱫᱚ ᱱᱚᱣᱟ ᱠᱟᱱᱟ ᱡᱮ ᱚᱱᱠᱟᱱᱟᱜ ᱰᱟᱣᱩᱴ ᱢᱩᱞᱚᱠ ᱞᱮᱠᱟ ᱥᱮ ᱟᱵᱚᱣᱟᱜ ᱡᱟᱦᱟᱸ ᱰᱟᱣᱩᱴ, ᱚᱱᱠᱟ ᱞᱮᱠᱟᱱ ᱥᱮ ᱢᱤᱫᱴᱟᱝ ᱫᱤᱜᱽᱫᱷᱟᱹ ᱨᱮ ᱢᱟᱱᱣᱟᱭ ᱧᱩᱨᱤᱭᱟ, ᱚᱱᱠᱟ ᱞᱮᱠᱟᱱ ᱠᱟᱛᱷᱟ ᱦᱚᱸ ᱵᱟᱝ ᱠᱟᱱᱟ᱾ ᱟᱪᱪᱷᱟ᱾ ᱛᱚ ᱟᱨᱦᱚᱸ ᱫᱩᱥᱨᱟᱹ ᱠᱟᱛᱷᱟ ᱡᱚᱠᱷᱚᱱ ᱵᱚᱱ ᱧᱮᱞᱟ, ᱯᱨᱚᱛᱮᱠ ᱩᱱᱠᱩ ᱡᱟᱦᱟᱸ ᱞᱮᱠᱷᱚᱠ, ᱡᱟᱦᱟᱸ 40ᱴᱤ ᱞᱮᱠᱷᱚᱠ ᱟᱠᱚᱣᱟᱜ ᱟᱞᱟᱜᱽ ᱟᱞᱟᱜᱽ ᱯᱮᱥᱟ, ᱟᱞᱟᱜᱽ ᱟᱞᱟᱜᱽ ᱥᱚᱢᱯᱨᱚᱫᱟᱭ, ᱵᱮᱠᱜᱨᱟᱣᱩᱱᱰ ᱟᱞᱟᱜᱽ ᱜᱮ ᱛᱟᱠᱚᱣᱟ, ᱢᱮᱱᱠᱷᱟᱱ ᱟᱠᱚᱣᱟᱜ ᱢᱤᱫᱴᱟᱝ ᱜᱮ ᱯᱷᱳᱠᱟᱥ ᱛᱟᱦᱮᱸ ᱠᱟᱱᱟ, ᱡᱟᱦᱟᱸ ᱠᱤ ᱩᱱᱤ ᱫᱚᱭ ᱦᱩᱭᱩᱜᱚᱜ ᱠᱟᱱᱟ ᱤᱴᱟᱨᱱᱟᱞ ᱵᱤᱝ ᱠᱟᱱᱟᱭ, ᱡᱟᱦᱟᱸ ᱥᱤᱨᱡᱚᱱᱤᱭᱟᱹ ᱵᱟᱵᱟᱭ ᱥᱚᱫᱚᱨ ᱠᱟᱱ ᱛᱟᱦᱮᱸᱫ, ᱟᱨ ᱩᱱᱤ ᱡᱤᱥᱩ ᱢᱟᱹᱥᱤ ᱤᱫᱤ ᱠᱟᱛᱮ ᱜᱮ ᱱᱚᱣᱟ ᱵᱟᱭᱵᱮᱞ ᱨᱮ ᱵᱚᱱ ᱧᱟᱢ ᱫᱟᱲᱮᱭᱟᱜ ᱠᱟᱱᱟ᱾ ᱢᱮᱱᱠᱷᱟᱱ ᱩᱱᱠᱩᱣᱟᱜ ᱠᱚᱱᱴᱨᱟᱰᱤᱠᱴ ᱜᱮ ᱵᱟᱹᱱᱩᱜ ᱟᱹᱱᱤᱡ, ᱟᱠᱚᱣᱟᱜ ᱞᱮᱠᱷᱚᱠ ᱨᱮ, ᱡᱟᱦᱟᱸ ᱛᱤᱱᱟᱹᱜ ᱞᱮᱠᱷᱚᱠ ᱦᱚᱛᱮ ᱛᱮᱠᱚ ᱚᱞᱮᱫ ᱠᱟᱱᱟ, ᱩᱱᱠᱩᱣᱟᱜ ᱠᱚᱱᱴᱨᱟᱰᱤᱠᱴ ᱵᱟᱹᱱᱩᱜ ᱟᱠᱟᱫᱼᱟ, ᱡᱟᱦᱟᱸ ᱠᱤ ᱵᱤᱨᱳᱫᱷᱤ ᱵᱷᱟᱥ ᱵᱟᱹᱱᱩᱜ ᱟᱠᱟᱫᱼᱟ᱾ ᱛᱚ ᱱᱚᱣᱟ ᱟᱵᱚ ᱵᱟᱭᱵᱮᱞ ᱨᱮᱱᱟᱜ ᱡᱟᱦᱟᱸ ᱵᱤᱥᱮᱥᱚᱛᱟ ᱥᱮ ᱢᱤᱫᱴᱟᱝ ᱵᱟᱭᱵᱮᱞ ᱨᱮ ᱢᱤᱫᱴᱟᱝ ᱤᱭᱩᱱᱤᱠᱱᱮᱥ ᱵᱚ ᱧᱟᱢ ᱫᱟᱲᱮᱭᱟᱜ ᱠᱟᱱᱟ, ᱱᱚᱣᱟ ᱟᱵᱚ ᱵᱟᱰᱟᱭ ᱫᱚᱨᱠᱟᱨ ᱠᱟᱱᱟ᱾ ᱛᱮᱦᱮᱧ ᱟᱹᱰᱤ ᱥᱚᱢᱚᱭ ᱨᱮ ᱵᱟᱭᱵᱮᱞ ᱟᱵᱚ ᱱᱚᱣᱟ ᱵᱚ ᱢᱮᱱᱮᱫ ᱠᱟᱱᱟ ᱡᱮ ᱢᱤᱫᱴᱟᱝ ᱵᱟᱭᱵᱮᱞ ᱫᱚ ᱢᱤᱫᱴᱟᱝ ᱥᱟᱫᱷᱟᱨᱚᱱ ᱢᱟᱱᱣᱟ ᱠᱚ ᱚᱞ ᱟᱠᱟᱫᱼᱟ, ᱡᱮ ᱱᱚᱣᱟ, ᱡᱮ ᱛᱮᱦᱮᱧ ᱠᱚ ᱵᱚ ᱧᱟᱢᱮᱫ ᱠᱟᱱᱟ ᱡᱮ ᱦᱚᱲ ᱠᱚ ᱱᱚᱣᱟ ᱠᱚ ᱢᱮᱱᱮᱫ ᱠᱟᱱᱟ, ᱦᱚᱲ ᱠᱚ ᱚᱞ ᱟᱠᱟᱫᱼᱟ ᱱᱚᱣᱟ ᱫᱚ᱾ ᱢᱮᱱᱠᱷᱟᱱ ᱦᱚᱲ ᱠᱚ ᱚᱞ ᱟᱠᱟᱫᱼᱟ, ᱦᱚᱲ ᱠᱚ ᱵᱮᱵᱷᱟᱨ ᱟᱠᱟᱱ ᱜᱮᱭᱟ, ᱢᱮᱱᱠᱷᱟᱱ ᱱᱚᱣᱟ ᱵᱟᱰᱟᱭ ᱫᱚᱨᱠᱟᱨ ᱠᱟᱱᱟ ᱡᱮ ᱢᱤᱫᱴᱟᱝ ᱵᱤᱥᱚᱭ ᱡᱩᱫᱤ ᱢᱟᱱᱣᱟᱢ ᱮᱢᱟᱭᱟ, ᱠᱤ ᱡᱟᱦᱟᱸᱭ ᱜᱮ ᱮᱢᱟᱭᱟ, ᱛᱚ ᱯᱩᱱ ᱦᱚᱲ ᱜᱟᱱ, ᱯᱟᱹᱦᱤᱞ ᱛᱤᱧ ᱞᱟᱹᱭ ᱠᱮᱫ ᱞᱮᱠᱟ, ᱡᱮ ᱯᱩᱱ ᱦᱚᱲ ᱜᱟᱱᱮᱢ ᱮᱢᱟ ᱠᱚᱣᱟ, ᱟᱞᱟᱜᱽ ᱟᱞᱟᱜᱽ ᱵᱤᱪᱟᱹᱨ ᱫᱷᱟᱨᱟ, ᱩᱱᱠᱩᱣᱟᱜ ᱟᱞᱟᱜᱽ ᱟᱞᱟᱜᱽ ᱪᱤᱱᱛᱟᱹ ᱫᱷᱟᱨᱟ, ᱟᱨ ᱩᱱᱠᱩᱣᱟᱜ ᱚᱞ ᱨᱮᱱᱟᱜ ᱡᱟᱦᱟᱸ ᱠᱚᱱᱴᱨᱟᱰᱤᱠᱴ ᱦᱩᱭᱩᱜᱚᱜᱼᱟ ᱥᱮ ᱵᱤᱨᱳᱫᱷᱤ ᱵᱷᱟᱥ ᱦᱩᱭᱩᱜᱚᱜᱼᱟ᱾ ᱢᱮᱱᱠᱷᱟᱱ ᱛᱮᱦᱮᱧ ᱱᱩᱠᱩ ᱡᱟᱦᱟᱸ ᱵᱟᱭᱵᱮᱞ ᱚᱞ ᱟᱠᱟᱫᱼᱟ ᱠᱚ, ᱟᱨ ᱱᱚᱣᱟ ᱨᱮ ᱠᱚᱱᱴᱨᱟᱰᱤᱠᱴ ᱵᱟᱹᱱᱩᱜ ᱟᱹᱱᱤᱡ ᱱᱚᱣᱟ ᱠᱷᱟᱹᱛᱤᱨ ᱛᱮ, ᱪᱮᱫᱟᱜ ᱡᱮ ᱵᱟᱝ ᱤᱴᱟᱨᱱᱟᱞ ᱵᱤᱝ, ᱡᱟᱦᱟᱸ ᱠᱤ ᱥᱤᱨᱡᱚᱱᱤᱭᱟᱹ ᱵᱟᱵᱟᱣᱟᱜ ᱢᱤᱫᱴᱟᱝ ᱯᱨᱮᱨᱚᱱᱟ ᱛᱮ ᱥᱮ ᱢᱤᱫᱴᱟᱝ ᱜᱚᱰ ᱡᱮ ᱡᱟᱦᱟᱸᱭ ᱩᱱᱠᱩᱭ ᱡᱟᱦᱟᱸ ᱠᱤ ᱤᱱᱥᱯᱟᱭᱟᱨ ᱮᱫ ᱠᱚ ᱛᱟᱦᱮᱸ ᱠᱟᱱᱟ, ᱡᱟᱦᱟᱸ ᱠᱟᱨᱚᱱ ᱛᱮ ᱩᱱᱠᱩᱣᱟᱜ ᱞᱚᱠᱥ ᱢᱤᱫᱴᱟᱝ ᱜᱮᱛᱟ ᱠᱚ, ᱵᱤᱪᱟᱹᱨ ᱫᱷᱟᱨᱟ ᱢᱤᱫᱴᱟᱝ ᱜᱮᱛᱟ ᱠᱚᱣᱟ, ᱟᱨ ᱥᱛᱷᱤᱨᱚᱛᱟ ᱢᱤᱫᱴᱟᱝ ᱜᱮᱭᱟ, ᱟᱨ ᱢᱤᱫᱴᱟᱝ ᱡᱟᱦᱟᱸ ᱠᱟᱨᱚᱱ ᱛᱮ ᱢᱟᱱᱣᱟ ᱠᱚ ᱥᱚᱴᱷᱤᱠ ᱠᱚ ᱵᱟᱰᱟᱭ ᱫᱟᱲᱮᱭᱟᱜ ᱢᱟ ᱡᱮ ᱱᱚᱣᱟ ᱜᱮ ᱯᱨᱩᱵᱷᱚᱜ ᱠᱟᱱ ᱛᱟᱦᱮᱸ ᱠᱟᱱᱟ, ᱥᱟᱹᱨᱤᱜᱮ ᱱᱚᱣᱟ ᱫᱚ ᱤᱥᱥᱚᱨᱟᱜ ᱟᱲᱟᱝ ᱠᱟᱱᱟ ᱢᱮᱱᱛᱮ᱾ ᱚᱱᱟ ᱠᱟᱨᱚᱱ ᱛᱮ ᱵᱟᱭᱵᱮᱞ ᱨᱮ ᱚᱱᱠᱟᱱ ᱠᱚᱱᱴᱨᱟᱰᱤᱠᱴ ᱵᱟᱹᱱᱩᱜ ᱟᱹᱱᱤᱡ, ᱤᱥᱥᱚᱨᱟᱜ ᱟᱲᱟᱝ ᱠᱟᱱᱟ, ᱤᱥᱥᱚᱨ ᱥᱮᱫ ᱠᱷᱚᱱᱟᱜ ᱮᱢ ᱟᱠᱟᱱᱟ, ᱟᱨ ᱢᱟᱱᱣᱟ ᱠᱚ ᱵᱮᱵᱷᱟᱨ ᱟᱠᱟᱫ ᱠᱚᱣᱟ, ᱡᱟᱦᱟᱸ ᱠᱟᱨᱚᱱ ᱛᱮ ᱛᱮᱦᱮᱧ ᱟᱵᱚ ᱵᱟᱭᱵᱮᱞ ᱨᱮᱱᱟᱜ ᱢᱤᱫᱴᱟᱝ ᱵᱤᱥᱮᱥᱚᱛᱟ ᱤᱭᱩᱱᱤᱠ ᱢᱮᱱᱟᱜᱼᱟ? ᱛᱚ ᱵᱟᱭᱵᱮᱞ ᱨᱮᱜᱮ, ᱵᱟᱭᱵᱮᱞ ᱟᱡᱟᱜ ᱵᱟᱵᱚᱫ ᱛᱮ ᱪᱮᱫ ᱮ ᱫᱟᱵᱟᱭᱮᱜᱼᱟ, ᱚᱸᱰᱮ ᱵᱚ ᱯᱟᱲᱦᱟᱣᱟ᱾ All scripture is given by inspiration of God and is profitable for doctrine, for reproof, for correction, for instruction in righteousness, that the man of God may be complete, thorough, equipped for every good work. संपूर्ण पवित्र शास्त्र परमेश्वर की प्रेरणा से रचा गया है और उपदेशक और समझने और सुधारने और धार्मिकता की शिक्षा के लिए लाभदायक है। ᱛᱚ ᱫᱩᱞᱟᱹᱲᱤᱭᱟᱹ ᱠᱚ, ᱱᱚᱰᱮ ᱪᱮᱫ ᱥᱚᱫᱚᱨᱮᱜᱼᱟᱭ ᱡᱮ ᱥᱟᱱᱟᱢ ᱡᱚᱛᱚ ᱡᱟᱦᱟᱸ ᱯᱩᱛᱷᱤ ᱫᱚ, ᱡᱚᱛᱚ ᱥᱟᱥᱛᱨᱚ ᱫᱚ ᱪᱮᱫ ᱪᱤᱠᱟᱹ ᱠᱟᱱᱟ? ᱜᱚᱰᱟᱜ ᱤᱱᱥᱯᱟᱭᱟᱨ ᱛᱮ, ᱜᱚᱰᱟᱜ ᱯᱨᱮᱨᱚᱱᱟ ᱛᱮ, ᱥᱮ ᱤᱥᱥᱚᱨᱟᱜ ᱯᱨᱮᱨᱚᱱᱟ ᱛᱮ, ᱥᱤᱨᱡᱚᱱᱤᱭᱟᱹ ᱵᱟᱵᱟ ᱯᱨᱮᱨᱚᱱᱟ ᱛᱮ ᱚᱞ ᱟᱠᱟᱱᱟ᱾ ᱢᱮᱱᱠᱷᱟᱱ ᱱᱚᱰᱮ ᱢᱟᱱᱣᱟ ᱦᱚᱛᱮ ᱛᱮᱫᱚ ᱛᱤᱥ ᱦᱚᱸ ᱵᱟᱝ ᱚᱞ ᱟᱠᱟᱱᱟ᱾ ᱡᱟᱦᱟᱸ ᱫᱚ ᱢᱟᱱᱣᱟᱭ ᱵᱮᱵᱚᱦᱟᱨ ᱟᱠᱟᱱᱟ, ᱢᱮᱱᱠᱷᱟᱱ ᱢᱟᱱᱣᱟ ᱦᱟᱜ ᱡᱟᱦᱟᱸ ᱫᱤᱢᱟᱜᱽ ᱥᱮ ᱢᱟᱱᱣᱟ ᱦᱟᱜ ᱡᱟᱦᱟᱸ ᱤᱱᱴᱮᱱᱥᱚᱱ ᱥᱮ ᱢᱟᱱᱣᱟ ᱦᱟᱜ ᱯᱩᱨᱟᱹ ᱟᱡᱟᱜ ᱥᱟᱱᱟ ᱛᱮᱫᱚ ᱵᱟᱝ ᱥᱚᱫᱚᱨ ᱟᱠᱟᱱᱟ᱾ ᱢᱮᱱᱠᱷᱟᱱ ᱢᱟᱱᱣᱟ ᱟᱡᱟᱜ ᱛᱤᱱᱟᱹᱜ ᱜᱟᱱ ᱠᱟᱞᱪᱟᱨ, ᱛᱤᱱᱟᱹᱜ ᱜᱟᱱ ᱥᱴᱟᱭᱤᱞ, ᱟᱡᱟᱜ ᱥᱤᱪᱩᱭᱮᱥᱚᱱ ᱚᱵᱚᱥᱛᱷᱟ ᱨᱮ ᱟᱨ ᱛᱤᱱᱟᱹᱜ ᱜᱟᱱ ᱵᱤᱥᱚᱭ ᱤᱫᱤ ᱠᱟᱛᱮ ᱥᱚᱫᱚᱨ ᱟᱠᱟᱱᱟ, ᱢᱮᱱᱠᱷᱟᱱ ᱱᱚᱣᱟ ᱨᱮ ᱚᱨᱛᱷᱚ ᱵᱟᱝ ᱠᱟᱱᱟ ᱡᱮ ᱢᱟᱱᱣᱟ ᱯᱩᱨᱟᱹᱯᱩᱨᱤ ᱟᱨ ᱢᱟᱱᱣᱟ ᱦᱟᱜ ᱫᱤᱢᱟᱜᱽ, ᱢᱟᱱᱣᱟ ᱦᱟᱜ ᱵᱩᱫᱽᱫᱷᱤ ᱜᱮᱭᱟᱱ, ᱢᱟᱱᱣᱟ ᱟᱹᱠᱤᱞ ᱞᱮᱠᱟᱛᱮ ᱵᱟᱭᱵᱮᱞ ᱨᱮ ᱥᱚᱫᱚᱨ ᱟᱠᱟᱱᱟ, ᱚᱱᱠᱟ ᱵᱟᱹᱱᱩᱜᱼᱟ᱾ ᱟᱨ ᱢᱤᱫᱴᱮᱱ ᱯᱚᱫ ᱵᱚ ᱯᱟᱲᱦᱟᱣᱟ᱾ For prophecy never came by the will of man, but holy men of God spoke as they were moved by the Holy Spirit. क्योंकि कोई भी भविष्यवाणी मनुष्य की इच्छा से कभी नहीं हुई, पर भक्तजन पवित्र आत्मा के द्वारा उभारे जाकर परमेश्वर की ओर से बोलते थे। ᱛᱚ ᱱᱚᱰᱮ ᱵᱩᱡᱷᱟᱹᱣ ᱫᱟᱲᱮᱭᱟᱜ ᱠᱟᱱᱟ ᱤᱥᱥᱚᱨᱟᱜ ᱠᱟᱛᱷᱟ ᱫᱚ ᱚᱠᱚᱭ ᱢᱟᱱᱣᱟ ᱤᱪᱪᱷᱟᱹ ᱞᱮᱠᱟ ᱛᱮᱫᱚ ᱵᱟᱝ ᱠᱚ ᱥᱚᱫᱚᱨ ᱟᱠᱟᱫ ᱥᱮ ᱚᱱᱠᱟᱛᱮ ᱵᱟᱝ ᱦᱮᱡ ᱟᱠᱟᱱᱟ᱾ ᱚᱱᱟ ᱫᱚ ᱡᱚᱛᱚ ᱯᱚᱵᱤᱛᱨᱚ ᱟᱛᱢᱟ, ᱦᱳᱞᱤ ᱥᱯᱤᱨᱤᱴ, ᱡᱟᱦᱟᱸᱭ ᱫᱚ ᱯᱚᱵᱤᱛᱨᱚ ᱟᱛᱢᱟ ᱦᱚᱛᱮᱛᱮ ᱟᱨ ᱢᱟᱱᱣᱟ ᱟᱠᱚᱭ ᱯᱚᱵᱤᱛᱨᱚ ᱟᱛᱢᱟ ᱟᱹᱭᱩᱨ ᱛᱮ ᱢᱟᱱᱣᱟ ᱠᱚ ᱚᱞ ᱟᱠᱟᱫᱟ᱾ ᱛᱚ ᱟᱭᱢᱟ ᱦᱚᱲ ᱱᱚᱣᱟ ᱵᱚ ᱦᱚᱭᱛᱳ ᱵᱟᱝ ᱵᱟᱲᱟᱭ ᱠᱟᱛᱮ ᱵᱚ ᱨᱚᱲ ᱫᱟᱲᱮᱭᱟᱜ ᱠᱟᱱᱟ ᱡᱮ ᱢᱟᱱᱣᱟ ᱦᱚᱛᱮᱛᱮ ᱟᱨ ᱚᱞ ᱟᱠᱟᱱᱟ, ᱚᱱᱟᱛᱮ ᱦᱩᱭ ᱫᱟᱲᱮᱭᱟᱜᱼᱟ ᱱᱚᱣᱟ ᱫᱚ ᱤᱱᱟᱹᱜ ᱵᱤᱥᱮᱥ ᱡᱳᱜᱽᱜᱚ ᱵᱟᱝ ᱠᱟᱱᱟ ᱥᱮ ᱱᱚᱣᱟ ᱢᱟᱱᱣᱟ ᱞᱟᱹᱜᱤᱫ ᱤᱱᱟᱹᱜ ᱫᱟᱢᱟᱱ ᱵᱟᱝ ᱠᱟᱱᱟ᱾ ᱦᱩᱭ ᱫᱟᱲᱮᱭᱟᱜᱼᱟ ᱢᱟᱱᱣᱟ ᱞᱟᱹᱜᱤᱫ ᱫᱚ ᱱᱚᱣᱟ ᱫᱚ ᱠᱳᱱᱳ ᱞᱟᱹᱠᱛᱤᱭᱟᱱᱟᱜ ᱵᱟᱝ ᱠᱟᱱᱟ, ᱱᱚᱝᱠᱟ ᱵᱚ ᱪᱤᱱᱛᱟᱹ ᱵᱚ ᱟᱹᱜᱩ ᱫᱟᱲᱮᱭᱟᱜᱼᱟ᱾ ᱢᱮᱱᱠᱷᱟᱱ ᱵᱟᱭᱵᱮᱞ ᱡᱮᱛᱮ ᱵᱮᱲᱮ ᱯᱟᱲᱦᱟᱣ ᱵᱚ, ᱛᱟᱦᱞᱮ ᱵᱚ ᱵᱟᱲᱟᱭ ᱫᱟᱲᱮᱭᱟᱜᱼᱟ ᱵᱟᱭᱵᱮᱞ ᱟᱵᱚ ᱠᱚ ᱪᱮᱫ ᱥᱚᱱᱫᱮᱥ ᱮ ᱮᱢᱟᱵᱚ ᱠᱟᱱᱟ, ᱥᱮ ᱵᱟᱭᱵᱮᱞ ᱟᱵᱚ ᱟᱵᱚ ᱞᱟᱹᱜᱤᱫ ᱛᱮ ᱛᱤᱱᱟᱹᱜ ᱫᱟᱢᱟᱱᱟᱜ ᱠᱟᱱᱟ ᱵᱟᱭᱵᱮᱞ ᱫᱚ, ᱚᱱᱟ ᱵᱚ ᱵᱟᱰᱟᱭ ᱫᱟᱲᱮᱭᱟᱜᱼᱟ᱾ ᱛᱚ ᱛᱤᱱᱟᱹᱜ ᱜᱟᱱ ᱫᱟᱢᱟᱱ ᱵᱤᱥᱚᱭ ᱟᱯᱮ ᱥᱟᱢᱱᱟ ᱨᱤᱧ ᱫᱚᱦᱚᱭᱮᱫᱼᱟ, ᱡᱟᱦᱟᱸ ᱫᱚ ᱵᱟᱭᱵᱮᱞ ᱢᱤᱫᱴᱟᱝ ᱟᱹᱰᱤ ᱢᱟᱨᱟᱝ ᱵᱤᱥᱚᱭ, ᱡᱟᱱᱠᱟᱨᱤ ᱟᱨ ᱯᱚᱨᱤᱪᱚᱭ ᱟᱵᱚ ᱠᱚ ᱮᱢᱟᱵᱚ ᱠᱟᱱᱟ, ᱡᱟᱦᱟᱸ ᱫᱚ ᱟᱹᱰᱤ ᱜᱟᱱ ᱯᱩᱛᱷᱤ, ᱡᱟᱦᱟᱸ ᱫᱚ ᱮᱴᱟᱜ ᱯᱩᱛᱷᱤ ᱢᱮᱱ ᱞᱮᱠᱷᱟᱱ ᱮᱴᱟᱜ ᱫᱷᱚᱨᱚᱢ ᱯᱩᱛᱷᱤ, ᱮᱴᱟᱜ ᱯᱩᱛᱷᱤ ᱛᱤᱥ ᱨᱮᱦᱚᱸ ᱚᱱᱟ ᱫᱚ ᱚᱱᱟ ᱵᱟᱝᱜᱮ ᱮᱢ ᱫᱟᱲᱮᱭᱟᱵᱚᱣᱟᱭ, ᱥᱮ ᱚᱱᱟ ᱱᱚᱣᱟ ᱫᱷᱟᱹᱨᱛᱤ ᱨᱮ ᱚᱱᱠᱟᱱ ᱯᱩᱛᱷᱤ ᱜᱮ ᱵᱟᱹᱱᱩᱜ ᱟᱹᱱᱤᱡ ᱡᱟᱦᱟᱸ ᱫᱚ ᱵᱟᱭᱵᱮᱞ ᱥᱚᱢᱚᱛᱩᱞᱞᱚ ᱦᱩᱭ ᱫᱟᱲᱮᱭᱟᱜᱼᱟ᱾ ᱵᱟᱭᱵᱮᱞ ᱡᱟᱦᱟᱸᱭ ᱡᱟᱱᱠᱟᱨᱤ ᱮᱢᱚᱜ ᱠᱟᱱᱟ ᱥᱮ ᱵᱟᱭᱵᱮᱞ ᱡᱟᱦᱟᱸᱭ ᱥᱚᱫᱚᱨᱮᱜᱼᱟ, ᱮᱴᱟᱜ ᱯᱩᱛᱷᱤ ᱛᱤᱥ ᱨᱮᱦᱚᱸ ᱵᱟᱭ ᱮᱢ ᱫᱟᱲᱮᱭᱟᱵᱚᱣᱟ᱾ ᱵᱟᱭᱵᱮᱞ ᱢᱤᱫᱴᱮᱱ ᱱᱚᱝᱠᱟᱱ ᱯᱩᱛᱷᱤ ᱠᱟᱱᱟ, ᱡᱟᱦᱟᱸ ᱞᱮᱠᱟ ᱤᱥᱚᱨᱟᱜ ᱥᱮ ᱜᱚᱰᱟᱜ ᱥᱯᱮᱭᱟᱨ ᱛᱮ ᱚᱞ ᱟᱠᱟᱱ ᱯᱩᱛᱷᱤ, ᱢᱮᱱᱠᱷᱟᱱ ᱚᱱᱟ ᱯᱩᱛᱷᱤ ᱨᱮ ᱛᱮᱦᱮᱧ ᱡᱟᱦᱟᱸ ᱫᱚ ᱢᱟᱱᱣᱟ ᱥᱚᱢᱵᱚᱱᱫᱷᱤᱛ, ᱡᱤᱵᱚᱱ ᱥᱚᱢᱵᱚᱱᱫᱷᱤᱛ ᱥᱟᱱᱟᱢ ᱞᱮᱠᱟᱱ ᱠᱩᱠᱞᱤ ᱨᱮᱭᱟᱜ ᱡᱚᱵᱟᱵ ᱩᱱᱤᱭ ᱮᱢᱚᱜᱼᱟᱭ᱾ ᱢᱮᱱᱠᱷᱟᱱ ᱛᱤᱱᱟᱹᱜ ᱜᱟᱱ ᱠᱩᱠᱞᱤ ᱡᱟᱦᱟᱸ ᱫᱚ ᱯᱨᱚᱛᱮᱠ ᱢᱟᱱᱣᱟ ᱴᱷᱮᱱ ᱟᱵᱚ ᱠᱚ ᱡᱟᱱᱟᱢᱚᱜ ᱫᱚᱨᱠᱟᱨ ᱠᱟᱱ, ᱚᱱᱟ ᱠᱩᱠᱞᱤ ᱨᱮᱭᱟᱜ ᱡᱚᱵᱟᱵ ᱦᱚᱸ ᱠᱮᱵᱚᱞ ᱵᱟᱭᱵᱮᱞ ᱜᱮ ᱮᱢᱚᱜ ᱠᱟᱱᱟᱭ᱾ ᱛᱚ ᱯᱟᱹᱦᱤᱞ ᱠᱩᱠᱞᱤ ᱫᱚ ᱱᱚᱣᱟ ᱠᱟᱱᱟ ᱡᱮ ᱟᱵᱚ ᱫᱚᱵᱚ ᱚᱠᱚᱭ ᱠᱟᱱᱟ? ᱟᱨ ᱚᱱᱟ ᱥᱟᱞᱟᱜ ᱛᱮ ᱡᱮ ᱟᱵᱚ ᱚᱠᱟ ᱠᱷᱚᱱᱟᱜ ᱵᱚ ᱦᱮᱡ ᱟᱠᱟᱱᱟ ᱟᱨ ᱱᱚᱣᱟ ᱫᱷᱟᱹᱨᱛᱤ ᱪᱮᱫ ᱞᱮᱠᱟᱛᱮ ᱚᱥᱛᱤᱛᱣᱚ ᱨᱮ ᱦᱮᱡ ᱮᱱᱟ, ᱮᱠᱡᱤᱥᱴᱮᱱᱥ ᱨᱮ ᱚᱠᱟ ᱞᱮᱠᱟ ᱦᱮᱡ ᱮᱱᱟ ᱱᱚᱣᱟ ᱫᱷᱟᱹᱨᱛᱤ, ᱟᱨ ᱚᱱᱟ ᱨᱮᱭᱟᱜ ᱠᱩᱠᱞᱤ ᱨᱮᱭᱟᱜ ᱥᱚᱴᱷᱤᱠ ᱡᱚᱵᱟᱵ ᱠᱮᱵᱚᱞ ᱵᱟᱭᱵᱮᱞ ᱮᱢᱚᱜ ᱠᱟᱱᱟ᱾ ᱚᱱᱟ ᱥᱟᱞᱟᱜ ᱛᱮ ᱫᱚᱥᱟᱨᱟᱜ ᱫᱚ ᱡᱮ ᱟᱵᱚᱣᱟᱜ ᱡᱤᱵᱚᱱ ᱨᱮᱭᱟᱜ ᱩᱫᱽᱫᱮᱥᱥᱚ ᱪᱮᱫ ᱠᱟᱱᱟ? ᱟᱵᱚᱣᱟᱜ ᱡᱤᱵᱚᱱ ᱱᱚᱣᱟ ᱫᱷᱟᱹᱨᱛᱤ ᱨᱮ ᱡᱩᱫᱤ ᱡᱤᱵᱚᱱ ᱛᱮᱦᱮᱧ ᱟᱵᱚ ᱫᱷᱟᱹᱨᱛᱤ ᱨᱮ ᱡᱩᱫᱤ ᱡᱟᱱᱟᱢ ᱵᱚ ᱦᱟᱛᱟᱣ ᱟᱠᱟᱫᱼᱟ, ᱢᱮᱱᱠᱷᱟᱱ ᱟᱵᱚ ᱠᱚ ᱱᱚᱣᱟ ᱫᱷᱟᱹᱨᱛᱤ ᱨᱮ ᱛᱟᱦᱮᱸ ᱠᱟᱛᱮ ᱟᱵᱚ ᱪᱮᱫ ᱵᱚ ᱪᱤᱠᱟᱹᱭᱟ? ᱟᱵᱚᱣᱟᱜ ᱩᱫᱽᱫᱮᱥᱥᱚ ᱪᱮᱫ ᱠᱟᱱᱟ? ᱛᱮᱦᱮᱧ ᱟᱭᱢᱟ ᱢᱟᱱᱣᱟ ᱛᱮᱦᱮᱧ ᱩᱫᱽᱫᱮᱥᱥᱚ ᱵᱤᱦᱤᱱ ᱱᱚᱣᱟ ᱫᱷᱟᱹᱨᱛᱤ ᱨᱮ ᱢᱮᱱᱟᱜ ᱵᱚᱣᱟ, ᱪᱮᱫᱟᱜ ᱥᱮ ᱟᱵᱚ ᱵᱟᱵᱚ ᱵᱟᱲᱟᱭᱟ ᱡᱮ ᱪᱮᱫ ᱞᱟᱹᱜᱤᱫ ᱛᱮ ᱱᱚᱣᱟ ᱫᱷᱟᱹᱨᱛᱤ ᱨᱮ ᱢᱤᱱᱟᱹᱧᱟ᱾ ᱢᱮᱱᱠᱷᱟᱱ ᱵᱟᱭᱵᱮᱞ ᱚᱱᱟ ᱨᱮᱭᱟᱜ ᱥᱚᱴᱷᱤᱠ ᱩᱛᱛᱚᱨᱮ ᱮᱢᱚᱜᱼᱟᱭ, ᱟᱨ ᱵᱟᱭᱵᱮᱞ ᱟᱵᱚ ᱠᱚ ᱫᱤᱜᱽᱫᱚᱨᱥᱚᱱ ᱟᱨ ᱩᱱᱤ ᱟᱵᱚ ᱠᱚ ᱥᱚᱴᱷᱤᱠ ᱦᱚᱨ ᱰᱟᱦᱟᱨᱮ ᱮᱢᱟ ᱵᱚᱱᱟᱭ ᱡᱮ ᱵᱟᱭᱵᱮᱞ ᱢᱟᱱᱣᱟ ᱛᱮᱦᱮᱧ ᱱᱚᱣᱟ ᱫᱷᱟᱹᱨᱛᱤ ᱨᱮ ᱚᱠᱟ ᱞᱮᱠᱟ ᱛᱟᱦᱮᱸ ᱦᱩᱭᱩᱜᱼᱟ, ᱚᱠᱟ ᱞᱮᱠᱟ ᱛᱟᱲᱟᱢ ᱦᱩᱭᱩᱜᱼᱟ᱾ ᱚᱱᱟ ᱥᱟᱞᱟᱜ ᱛᱮ ᱛᱮᱥᱟᱨᱟᱜ ᱡᱟᱦᱟᱸ ᱫᱚ ᱠᱩᱠᱞᱤ ᱫᱚ ᱱᱚᱣᱟ ᱠᱟᱱᱟ ᱡᱮ ᱛᱮᱦᱮᱧ ᱡᱟᱦᱟᱸ ᱫᱚ ᱵᱟᱧᱪᱟᱣ ᱨᱮᱭᱟᱜ ᱥᱟᱹᱭᱲᱤ, ᱪᱮᱫ ᱞᱮᱠᱟ ᱵᱚ ᱵᱟᱧᱪᱟᱜᱼᱟ, ᱚᱱᱟ ᱨᱮᱭᱟᱜ ᱥᱟᱹᱭᱲᱤ ᱩᱱᱤ ᱮᱢᱚᱜ ᱠᱟᱱᱟᱭ, ᱡᱟᱦᱟᱸ ᱫᱚ ᱢᱤᱫᱴᱮᱱ ᱱᱳᱭᱛᱤᱠᱚᱛᱟ ᱨᱮᱭᱟᱜ ᱜᱮᱭᱟᱱ ᱮ ᱮᱢᱚᱜ ᱠᱟᱱᱟ, ᱚᱠᱟ ᱞᱮᱠᱟ ᱱᱳᱭᱛᱤᱠᱚᱛᱟ ᱨᱮᱭᱟᱜ ᱡᱟᱦᱟᱸ ᱯᱚᱨᱤᱪᱚᱭ ᱮᱢᱚᱜ ᱠᱟᱱᱟᱭ, ᱟᱨ ᱚᱱᱟ ᱱᱳᱭᱛᱤᱠᱚᱛᱟ ᱡᱟᱦᱟᱸ ᱫᱚ ᱢᱚᱨᱟᱞ, ᱡᱟᱦᱟᱸ ᱫᱚ ᱱᱳᱭᱛᱤᱠᱚᱛᱟ ᱟᱨ ᱚᱠᱟ ᱠᱷᱚᱱᱟᱜ ᱦᱤᱡᱩᱜ ᱠᱟᱱᱟ, ᱦᱳᱭ, ᱢᱚᱨᱟᱞ ᱥᱴᱮᱱᱰᱟᱨᱰ, ᱡᱮ ᱚᱱᱟ ᱚᱠᱟ ᱠᱷᱚᱱᱟᱜ ᱦᱤᱡᱩᱜ ᱠᱟᱱᱟ, ᱚᱱᱟ ᱨᱮᱭᱟᱜ ᱥᱳᱨᱥ ᱚᱠᱚᱭ ᱠᱟᱱᱟᱭ᱾ ᱡᱮ ᱛᱮᱦᱮᱧ ᱡᱟᱦᱟᱸ ᱞᱮᱠᱟ ᱟᱵᱚ ᱠᱚ ᱢᱤᱫᱴᱟᱝ, ᱡᱮ ᱟᱵᱚ ᱠᱚ ᱱᱚᱣᱟ ᱵᱤᱪᱟᱹᱨ ᱢᱮᱱᱟᱜ ᱛᱟᱵᱚᱱᱟ ᱡᱮ ᱱᱚᱣᱟ ᱫᱚ ᱵᱷᱟᱜᱮ ᱠᱟᱱᱟ, ᱱᱚᱣᱟ ᱫᱚ ᱵᱟᱹᱲᱤᱡ ᱠᱟᱱᱟ, ᱱᱚᱣᱟ ᱡᱮ ᱢᱤᱫᱴᱟᱝ ᱵᱤᱪᱟᱹᱨ ᱫᱷᱟᱨᱟ ᱟᱵᱚ ᱠᱚ ᱦᱤᱡᱩᱜ ᱠᱟᱱᱟ, ᱱᱳᱭᱛᱤᱠᱚᱛᱟ ᱡᱟᱦᱟᱸ ᱵᱤᱪᱟᱹᱨ ᱫᱷᱟᱨᱟ ᱦᱤᱡᱩᱜ ᱠᱟᱱᱟ, ᱱᱚᱣᱟ ᱫᱚ, ᱱᱚᱣᱟ ᱨᱮᱭᱟᱜ ᱥᱳᱨᱥ ᱥᱮ ᱱᱚᱣᱟ ᱨᱮᱭᱟᱜ ᱮᱛᱚᱦᱚᱵ ᱫᱚ ᱚᱠᱚᱭ ᱠᱟᱱᱟ, ᱨᱮᱦᱮᱫ ᱫᱚ ᱚᱠᱚᱭ ᱠᱟᱱᱟᱭ? ᱟᱨ ᱱᱚᱣᱟ ᱨᱮᱭᱟᱜ ᱡᱟᱱᱠᱟᱨᱤ, ᱱᱚᱣᱟ ᱨᱮᱭᱟᱜ ᱯᱚᱨᱤᱪᱚᱭ ᱠᱮᱵᱚᱞ ᱵᱟᱭᱵᱮᱞ ᱜᱮ ᱮᱢᱚᱜ ᱟᱭ᱾ ᱚᱱᱟ ᱥᱟᱞᱟᱜ ᱛᱮ ᱟᱵᱚ ᱵᱚᱱ ᱧᱮᱞᱟ ᱪᱮᱫ ᱟᱵᱚᱣᱟᱜ ᱰᱮᱥᱴᱤᱱᱮᱥᱚᱱ, ᱟᱵᱚᱣᱟᱜ ᱞᱚᱠᱠᱷᱚ ᱥᱛᱷᱚᱞ ᱚᱠᱟᱨᱮ, ᱟᱵᱚ ᱚᱠᱟ ᱛᱮᱵᱚ ᱪᱟᱞᱟᱜ ᱠᱟᱱᱟ᱾ ᱟᱵᱚ ᱡᱩᱫᱤ ᱡᱟᱱᱟᱢ ᱟᱠᱟᱱᱟ ᱵᱚ, ᱢᱤᱫ ᱫᱤᱱ ᱦᱤᱞᱳᱜ ᱵᱚ ᱜᱩᱡᱩᱜᱼᱟ, ᱟᱨ ᱟᱵᱚᱣᱟᱜ ᱜᱩᱡ ᱮᱱ ᱯᱚᱨᱮᱛᱮ ᱚᱠᱟ ᱛᱮᱵᱚ ᱪᱟᱞᱟᱜ ᱠᱟᱱᱟ? ᱟᱵᱚ ᱵᱚ ᱜᱚᱡ ᱮᱱ ᱯᱚᱨᱮᱛᱮ ᱚᱠᱟᱛᱮ ᱟᱵᱚᱣᱟᱜ ᱢᱩᱪᱟᱹᱫ ᱫᱚ ᱚᱠᱟᱨᱮ ᱦᱩᱭᱩᱜ ᱠᱟᱱᱟ, ᱥᱮ ᱟᱵᱚ ᱚᱠᱟ ᱛᱮᱵᱚ ᱪᱟᱞᱟᱜ ᱠᱟᱱᱟ? ᱟᱨ ᱚᱱᱟ ᱰᱮᱥᱴᱤᱱᱮᱥᱚᱱ ᱵᱟᱵᱚᱫ ᱛᱮᱦᱚᱸ ᱵᱟᱭᱵᱮᱞ ᱥᱟᱯᱷᱟ ᱥᱟᱞᱟᱜ ᱟᱵᱚᱣᱟᱜ ᱯᱚᱨᱤᱪᱚᱭ, ᱚᱱᱟ ᱨᱮᱭᱟᱜ ᱡᱟᱱᱠᱟᱨᱤ ᱮᱢᱚᱜ ᱠᱟᱱᱟ᱾ ᱚᱱᱟᱛᱮ ᱟᱢ ᱯᱩᱥᱛᱚᱠ ᱫᱚ ᱵᱟᱝ ᱠᱟᱱᱟ᱾ ᱫᱩᱞᱟᱹᱲ ᱵᱚᱭᱦᱟ ᱢᱤᱥᱨᱟ ᱠᱚ, ᱚᱱᱟᱛᱮ ᱵᱟᱨ ᱵᱟᱨ ᱱᱚᱣᱟ ᱜᱮᱞᱤᱧ ᱥᱚᱫᱚᱨ ᱟᱠᱟᱫ ᱡᱮ ᱵᱟᱭᱵᱮᱞ ᱪᱷᱟᱲᱟ ᱟᱨ ᱚᱠᱚᱭ ᱦᱚᱸ ᱟᱵᱚ ᱡᱤᱵᱚᱱ ᱥᱚᱢᱵᱚᱱᱫᱷᱤᱭᱚ ᱠᱟᱛᱷᱟ ᱫᱚ, ᱩᱱᱤ ᱥᱚᱴᱷᱤᱠ ᱠᱟᱛᱷᱟ ᱚᱠᱚᱭ ᱦᱚᱸ ᱟᱵᱚ ᱡᱤᱵᱚᱱ ᱨᱮᱭᱟᱜ ᱥᱟᱹᱨᱤᱭᱟᱜ ᱠᱟᱛᱷᱟ ᱚᱠᱟ ᱯᱩᱛᱷᱤ ᱦᱚᱸ ᱵᱟᱭ ᱵᱟᱲᱟᱭ ᱦᱚᱪᱚ ᱵᱚᱣᱟ᱾ ᱚᱱᱟᱛᱮ ᱵᱟᱨ ᱵᱟᱨᱤᱧ ᱞᱟᱹᱭᱟ ᱡᱮ ᱡᱤᱵᱚᱱ ᱨᱮᱭᱟᱜ ᱵᱟᱵᱚᱫ ᱛᱮ ᱡᱩᱫᱤ ᱛᱮᱦᱮᱧ ᱵᱟᱲᱟᱭ ᱥᱟᱱᱟ ᱵᱚᱣᱟ, ᱡᱤᱵᱚᱱ ᱨᱮᱭᱟᱜ ᱠᱚᱨᱛᱟ ᱜᱮ ᱟᱵᱚ ᱠᱚᱭ ᱵᱟᱲᱟᱭ ᱦᱚᱪᱚ ᱵᱚᱣᱟ᱾ ᱟᱹᱰᱤ ᱜᱟᱱ ᱠᱟᱛᱷᱟ ᱛᱮᱦᱮᱧ ᱢᱟᱱᱣᱟ ᱟᱵᱚᱣᱟᱜ ᱵᱟᱵᱚᱫ ᱛᱮ ᱵᱟᱵᱚ ᱵᱟᱲᱟᱭᱟ, ᱢᱮᱱᱠᱷᱟᱱ ᱡᱟᱦᱟᱸᱭ ᱥᱨᱤᱥᱴᱤ ᱟᱠᱟᱫ ᱠᱚᱣᱟᱭ, ᱡᱟᱦᱟᱸᱭ ᱥᱨᱤᱥᱴᱤᱠᱚᱨᱛᱟ ᱠᱟᱱᱟ, ᱩᱱᱤ ᱜᱮ ᱟᱵᱚ ᱠᱚᱭ ᱵᱟᱲᱟᱭ ᱦᱚᱪᱚ ᱫᱟᱲᱮᱭᱟᱵᱚᱣᱟᱭ᱾ ᱟᱨ ᱚᱱᱟ ᱫᱚ ᱠᱮᱵᱚᱞ ᱵᱟᱭᱵᱮᱞ ᱨᱮᱵᱚ ᱧᱟᱢᱮᱜᱼᱟ᱾ ᱟᱨ ᱟᱵᱚ ᱟᱨ ᱛᱮᱦᱮᱧ ᱵᱚ ᱥᱟᱹᱨᱤᱜᱮ ᱱᱚᱣᱟ ᱫᱷᱟᱹᱨᱛᱤ ᱨᱮ ᱢᱮᱱᱟᱜ ᱵᱚᱣᱟ, ᱢᱮᱱᱠᱷᱟᱱ ᱚᱠᱟ ᱛᱮᱵᱚ ᱪᱟᱞᱟᱜ ᱠᱟᱱᱟ, ᱚᱱᱟ ᱨᱮᱭᱟᱜ ᱦᱚᱸ ᱥᱚᱴᱷᱤᱠ ᱯᱚᱨᱤᱪᱚᱭ ᱛᱮᱦᱮᱧ ᱵᱟᱭᱵᱮᱞ ᱜᱮ ᱵᱟᱲᱟᱭ ᱟᱵᱚ᱾ ᱚᱱᱟ ᱥᱟᱞᱟᱜ ᱛᱮ ᱡᱟᱦᱟᱸ ᱫᱚ ᱵᱟᱭᱵᱮᱞ ᱨᱮ ᱡᱮᱛᱮ ᱵᱚ ᱯᱟᱲᱦᱟᱭᱟ ᱟᱵᱚ, ᱚᱸᱰᱮ ᱵᱚ ᱵᱟᱲᱟᱭ ᱫᱟᱲᱮᱭᱟᱜᱼᱟ ᱡᱮ ᱢᱟᱱᱣᱟᱣᱟᱜ ᱠᱟᱹᱭ ᱥᱮ ᱢᱟᱱᱣᱟᱣᱟᱜ ᱯᱟᱯ, ᱡᱟᱦᱟᱸ ᱫᱚ ᱩᱱᱤ ᱯᱟᱯ ᱠᱮᱫ ᱯᱚᱨᱮᱛᱮ ᱚᱠᱟ ᱞᱮᱠᱟᱭ ᱧᱩᱨ ᱟᱠᱟᱱᱟᱭ ᱟᱨ ᱧᱩᱨ ᱯᱚᱨᱮᱛᱮ ᱩᱱᱤᱭᱟᱜ ᱫᱚᱥᱟ ᱪᱮᱫ ᱦᱩᱭ ᱟᱠᱟᱱᱟ, ᱚᱱᱟ ᱵᱟᱭᱵᱮᱞ ᱨᱮᱭᱟᱜ ᱡᱟᱦᱟᱸ ᱫᱚ ᱢᱟᱱᱣᱟ ᱤᱛᱤᱦᱟᱥ, ᱡᱟᱦᱟᱸ ᱜᱷᱚᱴᱚᱱᱟ ᱵᱚᱞᱤ ᱵᱚ ᱧᱮᱞᱮᱜᱼᱟ᱾ ᱟᱨ ᱚᱱᱟ ᱥᱟᱞᱟᱜ ᱛᱮ ᱚᱱᱟ ᱯᱟᱯ ᱠᱷᱚᱱᱟᱜ ᱵᱟᱧᱪᱟᱣ ᱞᱟᱹᱜᱤᱫ ᱥᱮ ᱩᱫᱽᱫᱷᱟᱨ ᱞᱟᱹᱜᱤᱫ ᱥᱮ ᱚᱱᱟ ᱨᱮᱭᱟᱜ ᱢᱩᱠᱛᱤ ᱧᱟᱢ ᱞᱟᱹᱜᱤᱫ ᱛᱮ ᱚᱱᱟ ᱠᱟᱹᱭ ᱠᱷᱚᱱᱟᱜ, ᱚᱱᱟ ᱟᱡᱟᱜ ᱠᱟᱹᱭ ᱨᱮᱭᱟᱜ ᱯᱚᱨᱤᱬᱟᱢ ᱠᱷᱚᱱᱟᱜ ᱟᱨ ᱚᱱᱟ ᱨᱮᱭᱟᱜ ᱦᱚᱸ ᱢᱟᱨᱜᱚ ᱥᱮ ᱦᱚᱨ ᱰᱟᱦᱟᱨ ᱚᱱᱟ ᱦᱚᱸ ᱯᱩᱨᱟᱹᱣ ᱠᱟᱱᱟ᱾ ᱟᱨ ᱚᱱᱟ ᱯᱩᱨᱟᱹᱣ ᱵᱚ ᱧᱮᱞᱮᱜᱼᱟ, ᱡᱟᱦᱟᱸ ᱫᱚ ᱡᱤᱥᱩ ᱢᱟᱹᱥᱤ ᱠᱷᱩᱫ ᱜᱮ ᱟᱵᱚᱣᱟᱜ ᱯᱟᱯ ᱜᱷᱟᱹᱴᱤ ᱠᱚ ᱡᱚᱛᱚ ᱜᱚᱜ ᱠᱟᱛᱮ ᱠᱨᱩᱥ ᱠᱟᱴ ᱨᱮ ᱩᱱᱤ ᱫᱚᱭ ᱟᱨ ᱫᱟᱬᱮ ᱦᱚᱪᱚ ᱠᱟᱱᱟ᱾ ᱫᱟᱬᱮ ᱯᱚᱨᱮᱛᱮ ᱩᱱᱤ ᱫᱚ ᱛᱚᱯᱟ ᱦᱚᱪᱚᱭᱮᱱᱟ, ᱛᱚᱯᱟ ᱯᱚᱨᱮᱛᱮ ᱯᱮ ᱢᱟᱦᱟ ᱦᱤᱞᱳᱜ ᱡᱤᱣᱮᱫ ᱵᱮᱨᱮᱫ ᱠᱟᱛᱮ ᱟᱨ ᱜᱩᱡᱩᱜ ᱥᱚᱸᱜᱮ, ᱡᱟᱦᱟᱸ ᱫᱚ ᱯᱟᱯ ᱨᱮᱭᱟᱜ ᱜᱩᱡᱩᱜ ᱥᱚᱸᱜᱮ, ᱡᱟᱦᱟᱸ ᱫᱚ ᱚᱱᱟ ᱫᱚ ᱟᱨ ᱩᱱᱤ ᱫᱚ ᱨᱚᱪᱚᱫ ᱠᱟᱛᱮ ᱩᱱᱤ ᱫᱚ ᱪᱤᱠᱟᱹᱭᱮᱱᱟ, ᱡᱤᱛᱟᱹᱣ ᱠᱟᱱᱟᱭ, ᱵᱷᱤᱠᱴᱨᱤ ᱠᱟᱱᱟᱭ᱾ ᱟᱨ ᱩᱱᱤ ᱫᱚ ᱡᱤᱛᱟᱹᱣ, ᱟᱵᱚ ᱥᱟᱱᱟᱢ ᱠᱚ ᱩᱱᱤ ᱨᱮ ᱡᱮᱛᱮ ᱵᱚ ᱯᱟᱹᱛᱭᱟᱹᱜ ᱠᱟᱱᱟ, ᱟᱵᱚ ᱵᱚ ᱡᱤᱛᱟᱹᱜ ᱠᱟᱱᱟ᱾ ᱟᱨ ᱛᱤᱥ ᱨᱮᱦᱚᱸ ᱟᱵᱚ ᱫᱚ ᱚᱱᱟ ᱯᱟᱯ ᱨᱮᱭᱟᱜ ᱡᱟᱦᱟᱸ ᱯᱚᱨᱤᱬᱟᱢ ᱠᱟᱱᱟ, ᱡᱮ ᱡᱟᱭᱡᱩᱜᱽ ᱱᱚᱨᱚᱠ, ᱚᱱᱟ ᱠᱷᱚᱱᱟᱜ ᱟᱵᱚ ᱠᱚ ᱵᱟᱧᱪᱟᱣ ᱵᱚ ᱧᱟᱢᱟ᱾ ᱚᱱᱟ ᱥᱟᱞᱟᱜ ᱛᱮ ᱯᱟᱯ ᱨᱮᱭᱟᱜ ᱤᱠᱟᱹ ᱵᱚ ᱧᱟᱢ ᱥᱟᱞᱟᱜ ᱛᱮ ᱟᱨ ᱥᱤᱨᱡᱚᱱᱤᱭᱟᱹ ᱵᱟᱵᱟ ᱛᱩᱞᱩᱡ ᱟᱵᱚᱣᱟᱜ ᱥᱟᱹᱜᱟᱹᱭ ᱥᱮ ᱩᱱᱤ ᱥᱟᱞᱟᱜ ᱛᱮ ᱥᱚᱢᱵᱚᱱᱫᱷ ᱵᱚ ᱫᱚᱦᱚ ᱫᱟᱲᱮᱭᱟᱜᱼᱟ, ᱡᱟᱦᱟᱸ ᱯᱚᱨᱮ ᱥᱤᱨᱡᱚᱱᱤᱭᱟᱹ ᱵᱟᱵᱟ ᱚᱲᱟᱜ ᱨᱮ ᱟᱵᱚ ᱵᱚ ᱛᱟᱦᱮᱱᱟ, ᱡᱟᱦᱟᱸ ᱫᱚ ᱥᱮᱨᱢᱟ ᱨᱮᱵᱚ ᱛᱟᱦᱮᱸ ᱫᱟᱲᱮᱭᱟᱜ ᱠᱟᱱᱟ᱾ ᱛᱚ ᱱᱚᱣᱟ ᱥᱟᱱᱟᱢᱟᱜ ᱮ ᱯᱩᱨᱟᱹᱣ ᱟᱠᱟᱫ ᱠᱷᱟᱹᱛᱤᱨ ᱛᱮ ᱵᱟᱭᱵᱮᱞ ᱱᱚᱣᱟ ᱥᱚᱱᱫᱮᱥ ᱮ ᱮᱢᱚᱜ ᱠᱟᱱᱟ᱾ ᱢᱤᱫᱴᱮᱱ ᱜᱮ ᱥᱚᱱᱫᱮᱥ ᱮ ᱮᱢᱚᱜᱼᱟ, ᱡᱟᱦᱟᱸ ᱮᱱᱟᱝ ᱨᱤᱧ ᱥᱚᱫᱚᱨ ᱠᱮᱫ ᱞᱮᱠᱟ ᱡᱮ ᱵᱟᱭᱵᱮᱞ ᱨᱮᱭᱟᱜ ᱢᱤᱫᱴᱮᱱ ᱠᱚᱱᱥᱴᱤᱴᱤᱭᱩᱥᱚᱱ, ᱡᱟᱦᱟᱸ ᱫᱚ ᱢᱤᱫᱴᱮᱱ ᱥᱛᱷᱤᱨᱚᱛᱟ᱾ ᱟᱨ ᱠᱚᱱᱥᱤᱥᱴᱮᱱᱥᱤ ᱱᱚᱣᱟ ᱠᱟᱱᱟ ᱡᱮ ᱩᱱᱤ ᱫᱚ ᱢᱤᱫᱴᱮᱱ ᱜᱮ ᱥᱚᱱᱫᱮᱥ, ᱟᱨ ᱯᱨᱚᱛᱮᱠ ᱯᱩᱛᱷᱤ ᱨᱮᱭᱟᱜ ᱢᱤᱫᱴᱮᱱ ᱜᱮ ᱥᱚᱱᱫᱮᱥ ᱠᱟᱱᱟ ᱡᱮ ᱡᱤᱥᱩ ᱢᱟᱹᱥᱤ᱾ ᱟᱨ ᱡᱤᱥᱩ ᱢᱟᱹᱥᱤ ᱯᱨᱚᱛᱮᱠ ᱯᱩᱛᱷᱤ ᱨᱮᱵᱚ ᱧᱮᱞᱮᱭᱟ ᱡᱮ ᱡᱤᱥᱩ ᱢᱟᱹᱥᱤ᱾ ᱪᱮᱫᱟᱜ? ᱡᱤᱥᱩ ᱢᱟᱹᱥᱤ ᱵᱮᱜᱚᱨ ᱫᱚ ᱢᱟᱱᱣᱟ ᱠᱚᱣᱟᱜ ᱵᱟᱧᱪᱟᱣ ᱵᱟᱹᱱᱩᱜ ᱟᱹᱱᱤᱡ᱾ ᱱᱚᱣᱟ ᱜᱮ ᱵᱟᱭᱵᱮᱞ ᱟᱵᱚ ᱠᱚ ᱥᱚᱱᱫᱮᱥ ᱮ ᱮᱢᱟ ᱵᱚᱱ ᱠᱟᱱᱟ ᱡᱮ ᱫᱩᱞᱟᱹᱲᱤᱭᱟᱹ ᱵᱚᱭᱦᱟ ᱢᱤᱥᱨᱟ ᱠᱚ ᱛᱮ ᱥᱟᱹᱨᱤᱭᱟᱜ ᱵᱚ ᱵᱟᱲᱟᱭ ᱢᱟ᱾ ᱟᱨ ᱵᱟᱭᱵᱮᱞ ᱮ ᱞᱟᱹᱭ ᱠᱮᱫ ᱞᱮᱠᱟ, ᱥᱟᱹᱨᱤᱭᱟᱜ ᱯᱮ ᱵᱟᱲᱟᱭ ᱞᱮᱠᱷᱟᱱ ᱥᱟᱹᱨᱤᱭᱟᱜ ᱜᱮ ᱟᱯᱮ ᱥᱣᱟᱫᱷᱤᱱ ᱯᱮ᱾ ᱟᱨ ᱥᱟᱹᱨᱤᱭᱟᱜ ᱫᱚ ᱪᱮᱫ ᱠᱟᱱᱟ? ᱵᱟᱭᱵᱮᱞ ᱮ ᱞᱟᱹᱭᱟ, ᱡᱤᱥᱩ ᱢᱟᱹᱥᱤ ᱠᱷᱩᱫ ᱮ ᱞᱟᱹᱭᱟ, "ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ, ᱤᱧ ᱵᱮᱜᱚᱨ ᱚᱦᱚ ᱜᱮ ᱵᱟᱵᱟ ᱴᱷᱮᱱ ᱫᱚᱯᱮ ᱥᱮᱴᱮᱨ ᱫᱟᱲᱮᱭᱟᱜᱼᱟ᱾" ᱛᱚ ᱵᱟᱵᱟ ᱴᱷᱮᱱ ᱥᱮᱴᱮᱨ ᱨᱮᱭᱟᱜ ᱥᱟᱱᱟᱢ ᱠᱟᱹᱢᱤ ᱢᱟ ᱡᱤᱥᱩ ᱢᱟᱹᱥᱤ ᱯᱩᱨᱟᱹᱣ ᱟᱠᱟᱫ, ᱢᱮᱱᱠᱷᱟᱱ ᱛᱮᱦᱮᱧ ᱯᱟᱹᱛᱭᱟᱹᱣ ᱞᱮᱠᱷᱟᱱ ᱜᱮ ᱟᱨ ᱛᱮᱦᱮᱧ ᱡᱟᱦᱟᱸ ᱡᱤᱥᱩ ᱢᱟᱹᱥᱤ ᱟᱵᱚ ᱠᱚ ᱡᱟᱭᱡᱩᱜᱽ ᱡᱤᱭᱚᱱ ᱥᱟᱶᱛᱮ ᱩᱱᱤ ᱵᱟᱵᱟ ᱴᱷᱮᱱ ᱟᱵᱚ ᱠᱚᱭ ᱥᱮᱴᱮᱨᱚᱜ ᱢᱟ᱾ ᱱᱚᱣᱟ ᱵᱟᱭᱵᱮᱞ ᱨᱮᱭᱟᱜ ᱥᱚᱱᱫᱮᱥ ᱠᱟᱱᱟ᱾ ᱛᱮᱦᱮᱧ ᱡᱩᱫᱤ ᱵᱚ ᱧᱮᱞᱮᱫ ᱠᱟᱱᱟ, ᱡᱤᱵᱚᱱ ᱵᱚᱫᱚᱞ ᱨᱮᱱᱟᱜ ᱥᱟᱢᱚᱨᱛᱷ ᱢᱮᱱᱟᱜᱼᱟ, ᱟᱨ ᱚᱱᱟ ᱯᱩᱛᱷᱤ ᱫᱚ ᱦᱩᱭᱩᱜᱚᱜ ᱠᱟᱱᱟ ᱵᱟᱭᱵᱮᱞ᱾ ᱛᱮᱦᱮᱧ ᱵᱟᱭᱵᱮᱞ ᱜᱮ ᱟᱭᱢᱟ ᱦᱚᱲᱮ ᱵᱚᱫᱚᱞ ᱟᱠᱟᱫ ᱠᱚᱣᱟ᱾ ᱵᱟᱭᱵᱮᱞ ᱨᱮ ᱡᱚᱠᱷᱚᱱ ᱵᱚ ᱧᱮᱞᱮᱫ ᱠᱚᱣᱟ, ᱵᱟᱭᱵᱮᱞ ᱨᱮᱱᱟᱜ ᱡᱟᱦᱟᱸ ᱤᱱᱥᱟᱭᱤᱰ ᱨᱮᱱᱟᱜ ᱵᱟᱭᱵᱮᱞ ᱵᱷᱤᱛᱤᱨ ᱨᱮᱱ ᱡᱟᱦᱟᱸ ᱛᱤᱱᱟᱹᱜ ᱵᱮᱥ ᱵᱮᱥ ᱞᱤᱰᱟᱨ, ᱩᱱᱠᱩᱣᱟᱜ ᱟᱠᱚᱣᱟᱜ ᱡᱤᱵᱚᱱ ᱠᱚ ᱵᱚᱫᱚᱞ ᱟᱠᱟᱫᱟ᱾ ᱟᱨ ᱱᱤᱛᱟᱜ ᱫᱤᱱ ᱨᱮ ᱡᱚᱠᱷᱚᱱ ᱵᱚ ᱧᱮᱞᱮᱫ ᱠᱟᱱᱟ, ᱡᱟᱦᱟᱸ ᱥᱚᱢᱚᱭ ᱨᱮ ᱟᱵᱚ ᱵᱚ ᱡᱤᱣᱤᱫᱚᱜ ᱠᱟᱱᱟ, ᱱᱚᱣᱟ ᱥᱚᱢᱚᱭ ᱨᱮᱦᱚᱸ ᱟᱨ ᱵᱟᱭᱵᱮᱞ ᱡᱟᱦᱟᱸ ᱛᱤᱱᱟᱹᱜ ᱦᱚᱲ ᱠᱚ ᱯᱟᱲᱦᱟᱣᱮᱫ ᱠᱟᱱᱟ ᱟᱨ ᱡᱟᱦᱟᱸᱭ ᱭᱤᱥᱩ ᱢᱟᱹᱥᱤ ᱯᱟᱹᱪᱷᱞᱟᱹ ᱨᱮᱠᱚ ᱛᱟᱲᱟᱢᱮᱫ ᱠᱟᱱᱟ, ᱟᱨ ᱩᱱᱠᱩᱣᱟᱜ ᱡᱤᱵᱚᱱ ᱫᱚ ᱵᱚᱫᱚᱞ ᱟᱠᱟᱱᱟ᱾ ᱟᱹᱰᱤ ᱥᱚᱢᱚᱭ ᱨᱮ ᱟᱠᱚᱣᱟᱜ ᱡᱤᱵᱚᱱ ᱟᱹᱰᱤ ᱯᱚᱨᱤᱥᱛᱷᱤᱛᱤ ᱛᱮᱠᱚ ᱪᱟᱞᱟᱜ ᱠᱟᱱ ᱛᱟᱦᱮᱸᱫ, ᱢᱮᱱᱠᱷᱟᱱ ᱩᱱᱠᱩᱣᱟᱜ ᱡᱤᱵᱚᱱ ᱵᱚᱫᱚᱞ ᱟᱠᱟᱫ ᱠᱷᱟᱱ ᱵᱟᱭᱵᱮᱞ ᱨᱮᱱᱟᱜ ᱡᱤᱣᱤᱫ ᱟᱲᱟᱝ, ᱡᱟᱦᱟᱸ ᱠᱤ ᱤᱥᱥᱚᱨᱟᱜ ᱟᱲᱟᱝ ᱠᱟᱱᱟ, ᱟᱨ ᱚᱱᱟ ᱦᱚᱛᱮ ᱛᱮᱜᱮ ᱟᱠᱚ ᱠᱚ ᱵᱚᱫᱚᱞ ᱟᱠᱟᱱᱟ, ᱟᱠᱚᱣᱟᱜ ᱡᱤᱵᱚᱱ ᱯᱚᱨᱤᱵᱚᱨᱛᱚᱱ ᱟᱠᱟᱱᱟ, ᱟᱠᱚᱣᱟᱜ ᱵᱟᱹᱲᱤᱡᱟᱜ ᱠᱷᱚᱱᱟᱜ ᱠᱚ ᱥᱟᱦᱟ ᱟᱠᱟᱱᱟ, ᱢᱟᱱᱣᱟ ᱞᱮᱠᱟ ᱠᱚ ᱡᱤᱣᱤᱫᱚᱜ ᱠᱟᱱᱟ, ᱡᱟᱦᱟᱸ ᱢᱟᱱᱣᱟ ᱨᱮᱱᱟᱜ ᱡᱟᱦᱟᱸ ᱢᱟᱱᱚᱵᱤᱠᱚᱛᱟ ᱛᱟᱦᱮᱱ ᱛᱟᱠᱚᱣᱟ, ᱚᱱᱠᱟ ᱠᱚ ᱡᱤᱣᱤᱫᱚᱜ ᱠᱟᱱᱟ᱾ ᱟᱨ ᱚᱱᱟ ᱫᱚ ᱦᱩᱭ ᱫᱟᱲᱮᱭᱟᱜ ᱠᱟᱱᱟ ᱵᱟᱭᱵᱮᱞ ᱦᱚᱛᱮ ᱛᱮᱜᱮ᱾ ᱛᱮᱦᱮᱧ ᱵᱟᱭᱵᱮᱞ ᱜᱮ ᱵᱚᱫᱚᱞ ᱵᱚᱱᱟ᱾ ᱵᱟᱭᱵᱮᱞ ᱦᱚᱛᱮ ᱛᱮᱜᱮ, ᱵᱟᱭᱵᱮᱞᱟᱜ ᱟᱲᱟᱝ ᱦᱚᱛᱮ ᱛᱮᱜᱮ ᱟᱵᱚᱣᱟᱜ ᱡᱤᱵᱚᱱ ᱵᱚᱫᱚᱞ ᱫᱟᱲᱮᱭᱟᱜᱼᱟ᱾ ᱟᱨ ᱵᱟᱝᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱵᱟᱵᱚ ᱵᱚᱫᱚᱞ ᱫᱟᱲᱮᱭᱟᱜᱼᱟ᱾ ᱪᱮᱫᱟᱜ ᱥᱮ ᱚᱱᱟ ᱨᱮᱱᱟᱜ ᱠᱟᱨᱚᱱ ᱫᱚ ᱦᱩᱭᱩᱜᱚᱜ ᱠᱟᱱᱟ ᱠᱟᱹᱭ ᱨᱮᱱᱟᱜ ᱯᱨᱚᱵᱷᱟᱵᱽ᱾ ᱠᱟᱹᱭ ᱚᱱᱠᱟᱱ ᱡᱤᱱᱤᱥ ᱠᱟᱱᱟ, ᱢᱟᱱᱣᱟ ᱢᱟᱱᱚᱵᱤᱠᱚᱛᱟ ᱞᱮᱠᱟᱛᱮ ᱢᱟᱹᱱᱢᱤ ᱠᱟᱱᱟᱭ, ᱟᱡᱟᱜ ᱢᱟᱱᱚᱵᱤᱠᱚᱛᱟ ᱥᱮ ᱢᱤᱫᱴᱟᱝ ᱡᱟᱦᱟᱸ ᱞᱮᱠᱟ ᱡᱤᱣᱤᱫᱚᱜ ᱠᱟᱛᱷᱟ, ᱚᱱᱠᱟ ᱵᱟᱭ ᱡᱤᱣᱤᱫ ᱫᱟᱲᱮᱭᱟᱜ ᱠᱟᱱᱟ᱾ ᱪᱮᱫᱟᱜ? ᱢᱮᱱᱠᱷᱟᱱ ᱡᱚᱠᱷᱚᱱ ᱡᱟᱦᱟᱸᱭ ᱢᱟᱱᱣᱟ, ᱡᱟᱦᱟᱸᱭ ᱦᱚᱲ ᱠᱚ ᱡᱟᱦᱟᱸ ᱛᱤᱱᱟᱹᱜ ᱵᱟᱭᱵᱮᱞ ᱠᱚ ᱵᱟᱰᱟᱭᱮᱫ ᱠᱟᱱᱟ, ᱡᱤᱥᱩ ᱢᱟᱹᱥᱤ ᱠᱚ ᱯᱟᱸᱡᱟᱭᱮ ᱠᱟᱱᱟ, ᱢᱮᱱᱠᱷᱟᱱ ᱟᱠᱚᱣᱟᱜ ᱢᱟᱹᱱᱢᱤ ᱞᱮᱠᱟ ᱠᱚ ᱡᱤᱣᱤᱫᱚᱜ ᱠᱟᱱᱟ᱾ ᱢᱮᱱᱠᱷᱟᱱ ᱱᱚᱣᱟ ᱟᱵᱚ ᱵᱟᱰᱟᱭ ᱫᱚᱨᱠᱟᱨ ᱠᱟᱱᱟ᱾ ᱢᱮᱱᱠᱷᱟᱱ ᱛᱮᱦᱮᱧ ᱵᱚ ᱵᱚᱫᱚᱞᱚᱜ ᱠᱷᱟᱱ ᱵᱟᱭᱵᱮᱞ ᱮ ᱵᱚᱫᱚᱞ ᱵᱚᱱᱟ ᱟᱨ ᱭᱤᱥᱩ ᱢᱟᱹᱥᱤ ᱜᱮ ᱵᱚᱫᱚᱞ ᱫᱟᱲᱮᱭᱟᱵᱚᱱᱟ᱾ ᱟᱵᱚᱭᱤᱡ ᱡᱟᱦᱟᱸᱭ ᱥᱤᱨᱡᱚᱱᱤᱭᱟᱹ ᱵᱟᱵᱟ, ᱡᱟᱦᱟᱸᱭ ᱟᱵᱚᱭ ᱥᱤᱨᱡᱟᱹᱣ ᱟᱠᱟᱫ ᱵᱚᱱᱟ, ᱩᱱᱤ ᱜᱮ ᱪᱮᱫ ᱟᱵᱚᱱᱟᱭ ᱡᱮ ᱟᱵᱚ ᱚᱠᱟ ᱞᱮᱠᱟ ᱵᱚ ᱡᱤᱣᱤᱫᱚᱜ᱾ ᱟᱨ ᱵᱟᱝᱠᱷᱟᱱ ᱟᱵᱚᱣᱟᱜ ᱡᱟᱦᱟᱸ ᱠᱚᱨᱟᱢᱚᱛᱤ ᱥᱮ ᱟᱵᱚᱣᱟᱜ ᱪᱮᱥᱴᱟ, ᱟᱵᱚᱣᱟᱜ ᱯᱨᱚᱭᱟᱥ ᱛᱮ ᱛᱤᱥ ᱨᱮᱦᱚᱸ ᱵᱟᱵᱚ ᱵᱚᱫᱚᱞ ᱫᱟᱲᱮᱭᱟᱜᱼᱟ᱾ ᱢᱮᱱᱠᱷᱟᱱ ᱚᱱᱟᱛᱮ ᱵᱟᱭᱵᱮᱞᱮ ᱢᱮᱱᱮᱫ ᱠᱟᱱᱟ ᱡᱮ ᱟᱯᱮ ᱠᱚᱫᱚ ᱱᱚᱣᱟ ᱦᱚᱛᱮ ᱛᱮᱜᱮ ᱯᱮ ᱵᱚᱫᱚᱞ ᱫᱟᱲᱮ ᱠᱚᱜᱼᱟ, ᱡᱟᱦᱟᱸ ᱠᱤ ᱤᱥᱥᱚᱨᱟᱜ ᱟᱲᱟᱝ ᱛᱮ᱾ ᱛᱚ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱱᱚᱣᱟ ᱦᱚᱸ ᱴᱷᱤᱠᱟᱹ ᱫᱚᱦᱚ ᱫᱚᱨᱠᱟᱨ ᱠᱟᱱᱟ, ᱡᱟᱦᱟᱸ ᱠᱤ ᱛᱮᱦᱮᱧᱟᱜ ᱫᱤᱱ ᱨᱮ ᱡᱟᱦᱟᱸ ᱯᱚᱨᱤᱥᱛᱷᱤᱛᱤ ᱨᱮ ᱢᱟᱱᱣᱟ ᱠᱚ ᱡᱤᱣᱤᱫᱚᱜ ᱠᱟᱱᱟ, ᱟᱨ ᱵᱤᱥᱮᱥ ᱞᱮᱠᱟᱛᱮ ᱡᱟᱦᱟᱸ ᱛᱤᱱᱟᱹᱜ ᱡᱟᱦᱟᱸ ᱢᱟᱹᱥᱤ ᱠᱚ ᱵᱟᱰᱟᱭ ᱟᱠᱟᱫᱮ, ᱡᱟᱦᱟᱸ ᱛᱤᱱᱟᱹᱜ ᱢᱩᱥᱠᱤᱞ ᱠᱚ ᱥᱟᱢᱱᱟᱭᱮᱫ ᱠᱟᱱᱟ, ᱢᱮᱱᱠᱷᱟᱱ ᱮᱱ ᱨᱮᱦᱚᱸ ᱩᱱᱟᱹᱜ ᱥᱟᱛᱟᱣ ᱢᱩᱥᱠᱤᱞ, ᱵᱟᱝᱢᱟ ᱚᱵᱷᱟᱵᱽ ᱟᱠᱚᱣᱟᱜ ᱡᱤᱵᱚᱱ ᱨᱮ ᱦᱩᱭᱩᱜᱚᱜ ᱠᱟᱱ ᱨᱮᱦᱚᱸ, ᱢᱮᱱᱠᱷᱟᱱ ᱢᱟᱹᱱᱢᱤ ᱞᱮᱠᱟ ᱠᱚ ᱡᱤᱣᱤᱫᱚᱜ ᱠᱟᱱᱟ, ᱡᱟᱦᱟᱸ ᱠᱤ ᱟᱠᱚᱣᱟᱜ ᱡᱟᱦᱟᱸ ᱞᱮᱠᱟ ᱥᱟᱛᱟᱣ ᱠᱚ ᱧᱟᱢᱮᱫ ᱠᱟᱱᱟ, ᱚᱱᱟ ᱵᱚᱫᱚᱞ ᱫᱚ ᱦᱚᱭᱛᱳ ᱟᱠᱚ ᱠᱚ ᱵᱟᱝᱢᱟ ᱚᱱᱠᱟ ᱠᱚ ᱫᱩᱥᱨᱟᱹ ᱠᱚ ᱡᱚᱵᱟᱵ, ᱵᱟᱝᱢᱟ ᱵᱟᱹᱲᱤᱡ ᱵᱮᱵᱷᱟᱨ ᱠᱚ ᱵᱮᱵᱷᱟᱨ ᱠᱮᱭᱟ, ᱵᱮᱵᱷᱟᱨ ᱨᱩᱣᱟᱹᱲ ᱫᱟᱲᱮ ᱠᱮᱭᱟ ᱠᱚ, ᱢᱮᱱᱠᱷᱟᱱ ᱪᱮᱫᱟᱜ ᱵᱟᱠᱚ ᱵᱮᱵᱷᱟᱨᱮᱫᱼᱟ? ᱪᱮᱫᱟᱜ ᱥᱮ ᱟᱠᱚ ᱩᱱᱤ ᱵᱟᱵᱟ ᱠᱚ ᱵᱟᱰᱟᱭ ᱟᱠᱟᱫᱮᱭᱟ, ᱡᱟᱦᱟᱸᱭ ᱠᱤ ᱥᱟᱱᱛᱤ ᱨᱤᱱᱤᱡ ᱵᱟᱵᱟ ᱠᱟᱱᱟᱭ᱾ ᱩᱱᱤ ᱵᱟᱵᱟ ᱠᱚ ᱵᱟᱰᱟᱭ ᱟᱠᱟᱫᱮᱭᱟ, ᱡᱟᱦᱟᱸᱭ ᱠᱤ ᱩᱱᱤ ᱫᱚ ᱢᱟᱱᱣᱟ ᱠᱚ ᱥᱩᱞᱩᱠ ᱮᱢᱚᱜᱤᱡ ᱵᱟᱵᱟ ᱠᱟᱱᱟᱭ᱾ ᱛᱚ ᱩᱱᱤ ᱥᱤᱨᱡᱚᱱᱤᱭᱟᱹ ᱵᱟᱵᱟ ᱠᱚ ᱵᱟᱰᱟᱭ ᱟᱠᱟᱫᱮ ᱠᱟᱨᱚᱱ ᱛᱮ, ᱩᱱᱤᱭᱟᱜ ᱟᱲᱟᱝ ᱠᱚ ᱟᱸᱡᱚᱢᱮᱫ ᱠᱟᱨᱚᱱ ᱛᱮ ᱛᱮᱦᱮᱧ ᱚᱱᱠᱟᱱᱟᱜ ᱢᱩᱥᱠᱤᱞ ᱯᱚᱨᱤᱥᱛᱷᱤᱛᱤ ᱨᱮᱦᱚᱸ ᱠᱚ ᱡᱤᱣᱤᱫᱚᱜ ᱠᱟᱱᱟ᱾ ᱛᱮᱦᱮᱧ ᱟᱨᱦᱚᱸ ᱵᱤᱥᱮᱥ ᱞᱮᱠᱟᱛᱮ ᱱᱚᱣᱟᱧ ᱨᱚᱲᱟ ᱡᱮ ᱛᱮᱦᱮᱧ ᱡᱚᱠᱷᱚᱱ ᱵᱚ ᱧᱮᱞᱮᱫ ᱠᱚᱣᱟ ᱡᱮ ᱡᱟᱦᱟᱸ ᱛᱤᱱᱟᱹᱜ ᱦᱚᱲ ᱟᱠᱚᱣᱟᱜ ᱴᱮᱥᱴᱤᱢᱚᱱᱤ ᱠᱚ ᱮᱢᱮᱫ ᱠᱟᱱᱟ ᱥᱮ ᱟᱠᱚᱣᱟᱜ ᱜᱚᱦᱟ ᱠᱚ ᱮᱢᱮᱫ ᱠᱟᱱᱟ, ᱤᱧ ᱱᱚᱝᱠᱟᱱ ᱦᱚᱲᱤᱧ ᱛᱟᱦᱮᱸ ᱠᱟᱱᱟ, ᱱᱷᱟᱝᱠᱟᱱ ᱦᱚᱲᱤᱧ ᱛᱟᱦᱮᱸ ᱠᱟᱱᱟ, ᱤᱧᱤᱧ ᱵᱩᱞᱩᱜ ᱠᱟᱱ ᱛᱟᱦᱮᱸ ᱠᱟᱱᱟ, ᱥᱮ ᱧᱩ ᱠᱟᱛᱮ ᱤᱧᱟᱹᱜ ᱯᱚᱨᱤᱵᱟᱨ ᱨᱤᱧ ᱡᱟᱦᱟᱸᱧ ᱛᱟᱯᱟᱢ ᱠᱷᱟᱹᱯᱟᱹᱨᱤᱭᱟᱹᱣᱮᱫ ᱠᱚ ᱛᱟᱦᱮᱸᱫ, ᱚᱥᱟᱱᱛᱤᱧ ᱟᱹᱜᱩᱭᱮᱫ ᱛᱟᱦᱮᱸ ᱠᱟᱱᱟ, ᱟᱨ ᱚᱱᱟ ᱫᱚ ᱮᱠᱢᱟᱛᱨᱚ ᱡᱟᱦᱟᱸ ᱯᱨᱚᱵᱷᱩᱣᱟᱜ ᱟᱲᱟᱝ, ᱵᱟᱝᱢᱟ ᱵᱟᱭᱵᱮᱞ ᱨᱮᱱᱟᱜ ᱟᱲᱟᱝ ᱜᱮ ᱩᱱᱤ ᱵᱚᱫᱚᱞ ᱟᱠᱟᱫᱮᱭᱟ᱾ ᱚᱱᱟ ᱠᱟᱨᱚᱱ ᱛᱮ ᱩᱱᱤ ᱜᱚᱦᱟᱭ ᱮᱢ ᱫᱟᱲᱮᱭᱟᱜ ᱠᱟᱱᱟ, ᱟᱭᱟᱜ ᱴᱮᱥᱴᱤᱢᱚᱱᱤ ᱮᱢ ᱫᱟᱲᱮᱭᱟᱜ ᱠᱟᱱᱟ, ᱟᱨ ᱱᱚᱣᱟᱭ ᱨᱚᱲᱮᱫ ᱠᱟᱱᱟ, ᱥᱟᱹᱨᱤᱜᱮ ᱩᱱᱤ ᱥᱤᱨᱡᱚᱱᱤᱭᱟᱹ ᱵᱟᱵᱟ ᱡᱷᱚᱛᱚ ᱦᱚᱲ ᱠᱚ ᱵᱟᱰᱟᱭ ᱢᱟ᱾ ᱟᱨ ᱥᱟᱱᱟᱢ ᱡᱟᱦᱟᱸ ᱛᱤᱱᱟᱹᱜ ᱵᱚᱭᱦᱟ ᱟᱨ ᱢᱤᱥᱨᱟ ᱠᱚ ᱱᱚᱣᱟ ᱟᱹᱞᱤᱧᱟᱜ ᱟᱲᱟᱝ ᱯᱮ ᱟᱸᱡᱚᱢᱮᱫ ᱠᱟᱱᱟ, ᱟᱯᱮ ᱦᱚᱸ ᱠᱚᱢ ᱥᱮ ᱠᱚᱢ ᱵᱟᱭᱵᱮᱞ ᱨᱮ ᱪᱮᱫ ᱚᱞ ᱟᱠᱟᱱᱟ, ᱪᱮᱫ ᱤᱫᱤ ᱠᱟᱛᱮ ᱢᱮᱱᱟᱜᱼᱟ, ᱠᱚᱢ ᱥᱮ ᱠᱚᱢ ᱵᱟᱰᱟᱭ ᱫᱚᱨᱠᱟᱨ ᱠᱟᱱᱟ᱾ ᱛᱮᱦᱮᱧ ᱟᱵᱚ ᱛᱮᱫ ᱛᱮᱢᱟ ᱜᱮᱭᱟᱱᱤ ᱵᱚ ᱢᱚᱱᱮᱜᱼᱟ, ᱢᱮᱱᱠᱷᱟᱱ ᱱᱤᱱᱟᱹᱜ ᱫᱚ ᱵᱟᱰᱟᱭ ᱫᱚᱨᱠᱟᱨ ᱠᱟᱱᱟ ᱡᱮ ᱵᱟᱭᱵᱮᱞ ᱠᱚᱢ ᱥᱮ ᱠᱚᱢ ᱪᱮᱫ ᱚᱞ ᱟᱠᱟᱱᱟ, ᱪᱮᱫ ᱤᱫᱤ ᱠᱟᱛᱮ ᱢᱮᱱᱟᱜᱼᱟ, ᱱᱚᱣᱟ ᱵᱟᱰᱟᱭ ᱫᱚᱨᱠᱟᱨ᱾ ᱟᱹᱞᱤᱧ ᱯᱷᱳᱨᱥᱯᱷᱩᱞᱤ ᱫᱚ ᱵᱟᱹᱞᱤᱧ ᱢᱮᱛᱟ ᱟᱯᱮ ᱠᱟᱱᱟ ᱡᱮ ᱟᱯᱮ ᱱᱤᱦᱟᱹᱛᱤ ᱯᱟᱲᱦᱟᱣ ᱯᱮ, ᱢᱮᱱᱠᱷᱟᱱ ᱟᱵᱚᱣᱟᱜ ᱥᱚᱛᱚᱱᱛᱨᱚᱛᱟ ᱤᱪᱪᱷᱟᱹ ᱢᱮᱱᱟᱜᱼᱟ᱾ ᱢᱮᱱᱠᱷᱟᱱ ᱚᱱᱟ ᱥᱚᱛᱚᱱᱛᱨᱚᱛᱟ, ᱤᱪᱪᱷᱟᱹ ᱟᱨ ᱜᱮᱭᱟᱱ ᱟᱵᱚ ᱚᱠᱟ ᱞᱮᱠᱟ ᱵᱚ ᱤᱭᱩᱡᱮᱫ ᱠᱟᱱᱟ᱾ ᱟᱨ ᱛᱮᱦᱮᱧ ᱟᱱᱟᱯ ᱥᱟᱱᱟᱯ ᱱᱚᱣᱟ ᱨᱚᱲ ᱞᱮᱠᱷᱟᱱ ᱫᱚ ᱵᱟᱝ ᱜᱟᱱᱚᱜᱚᱜᱼᱟ᱾ ᱪᱮᱫᱟᱜ ᱡᱮ ᱛᱮᱦᱮᱧ ᱵᱚ ᱢᱮᱱᱮᱫ ᱠᱟᱱᱟ ᱡᱮ ᱵᱟᱭᱵᱮᱞ ᱫᱚ ᱢᱟᱱᱣᱟ ᱠᱚ ᱚᱞ ᱟᱠᱟᱫᱼᱟ, ᱵᱟᱭᱵᱮᱞ ᱫᱚ ᱢᱟᱱᱣᱟ ᱠᱚ ᱚᱞ ᱟᱠᱟᱫᱼᱟ, ᱚᱱᱟ ᱠᱟᱨᱚᱱ ᱛᱮ ᱵᱮᱵᱷᱟᱨ ᱡᱳᱜᱽᱭᱚ ᱵᱟᱝ ᱠᱟᱱᱟ᱾ ᱢᱮᱱᱠᱷᱟᱱ ᱟᱹᱞᱤᱧ ᱱᱚᱣᱟ ᱟᱯᱮ ᱠᱚᱞᱤᱧ ᱵᱟᱰᱟᱭ ᱦᱚᱪᱚᱭᱮᱫ ᱯᱮᱭᱟ ᱥᱮ ᱟᱵᱚ ᱵᱟᱰᱟᱭ ᱨᱮᱱᱟᱜ ᱵᱤᱥᱚᱭ ᱠᱟᱱᱟ, ᱛᱮᱦᱮᱧ ᱪᱮᱫᱟᱜ ᱡᱮ ᱵᱟᱭᱵᱮᱞ ᱯᱟᱲᱦᱟᱣ ᱛᱮ ᱦᱚᱲ ᱠᱚ ᱵᱚᱫᱚᱞᱚᱜ ᱠᱟᱱᱟ? ᱪᱮᱫ ᱚᱱᱠᱟᱱᱟᱜ ᱢᱮᱱᱟᱜᱼᱟ, ᱪᱮᱫ ᱵᱤᱥᱮᱥᱚᱛᱟ ᱢᱮᱱᱟᱜᱼᱟ ᱡᱮ ᱵᱟᱭᱵᱮᱞ ᱯᱟᱲᱦᱟᱣ ᱛᱮ ᱢᱤᱫᱴᱟᱝ ᱢᱟᱱᱣᱟ ᱠᱚ ᱵᱚᱫᱚᱞᱚᱜ ᱠᱟᱱᱟ? ᱵᱟᱭᱵᱮᱞ ᱨᱮ ᱪᱮᱫ ᱢᱮᱱᱟᱜᱼᱟ? ᱪᱮᱫ ᱫᱟᱲᱮ? ᱡᱩᱫᱤ ᱡᱟᱦᱟᱸᱭ ᱦᱚᱲ ᱵᱟᱭᱵᱮᱞ ᱮ ᱯᱟᱲᱦᱟᱣᱟ ᱥᱮ ᱡᱟᱦᱟᱸᱭ ᱵᱟᱭᱵᱮᱞ ᱤᱫᱤ ᱠᱟᱛᱮ ᱚᱱᱟ ᱨᱤᱥᱟᱨᱪ ᱟᱭ, ᱟᱡ ᱛᱮᱫ ᱛᱮ ᱩᱱᱤ ᱢᱟᱱᱣᱟᱭ ᱴᱷᱤᱠᱟᱹ ᱫᱟᱲᱮ ᱠᱮᱭᱟ ᱵᱟᱭᱵᱮᱞ ᱨᱮᱱᱟᱜ ᱵᱤᱥᱮᱥᱚᱛᱟ ᱪᱮᱫ ᱠᱟᱱᱟ, ᱚᱱᱟ ᱨᱮᱱᱟᱜ ᱫᱟᱲᱮ ᱪᱮᱫ ᱠᱟᱱᱟ, ᱚᱱᱟᱨᱮ ᱪᱮᱫ ᱥᱟᱢᱚᱨᱛᱷ ᱢᱮᱱᱟᱜᱼᱟ, ᱥᱮ ᱚᱱᱟᱨᱮ ᱪᱮᱫ ᱢᱟᱱᱣᱟ ᱠᱚᱣᱟᱜ ᱢᱤᱫᱴᱟᱝ ᱢᱟᱱᱣᱟ ᱥᱮᱫ ᱠᱷᱚᱱᱟᱜ ᱠᱟᱱᱟ ᱥᱮ ᱢᱤᱫᱴᱟᱝ ᱤᱴᱟᱨᱱᱟᱞ ᱵᱤᱝ ᱟᱜ ᱠᱟᱱᱟ, ᱟᱨ ᱥᱮ ᱟᱨ ᱪᱮᱫ ᱠᱟᱱᱟ, ᱱᱚᱣᱟ ᱨᱮᱱᱟᱜ ᱥᱟᱱᱟᱢᱟᱜ ᱡᱚᱵᱟᱵ ᱮ ᱧᱟᱢ ᱫᱟᱲᱮ ᱠᱮᱭᱟ ᱥᱮ ᱟᱨᱮ ᱵᱟᱰᱟᱭ ᱫᱟᱲᱮ ᱠᱮᱭᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱟᱯᱮ ᱠᱚ ᱴᱷᱮᱱ ᱞᱤᱧ ᱯᱨᱚᱭᱟᱥᱮᱜᱼᱟ, ᱡᱮᱢᱚᱱ ᱠᱚᱢ ᱥᱮ ᱠᱚᱢ ᱵᱟᱭᱵᱮᱞ ᱨᱮᱱᱟᱜ ᱜᱮᱭᱟᱱ ᱥᱮ ᱵᱟᱭᱵᱮᱞ ᱠᱚᱢ ᱥᱮ ᱠᱚᱢ ᱯᱟᱲᱦᱟᱣ ᱞᱟᱹᱠᱛᱤ ᱠᱟᱱᱟ᱾